ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱵᱷᱨᱟ ᱢᱩᱨᱢᱩ᱾ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ ᱟᱨ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱵᱟᱝᱞᱟ ᱫᱤᱥᱚᱢ ᱨᱮ ᱢᱟᱭᱤᱠ ᱟᱛᱮ ᱡᱩᱣᱟᱹᱱ ᱥᱟᱱᱛᱟᱲ ᱛᱤᱨᱞᱟᱹ ᱠᱚᱨᱳᱱᱟ ᱠᱷᱚᱱ ᱢᱟᱹᱱᱢᱤ ᱥᱚᱱᱛᱚᱨᱮᱫ ᱠᱚᱣᱟ, ᱢᱟᱭᱟᱠ ᱥᱮ ᱵᱤᱞᱟᱹᱣ ᱮᱫᱟ᱾ ᱟᱹᱫᱤᱵᱟᱹᱥᱤ ᱢᱟᱦᱟ ᱨᱮ ᱪᱟᱹᱠᱩᱞᱤᱭᱟᱹ ᱫᱤᱥᱚᱢ ᱡᱟᱦᱮᱨ ᱛᱷᱟᱱ ᱯᱷᱟᱨᱪᱟ ᱟᱨ ᱫᱟᱨᱮ ᱨᱚᱦᱚᱭ ᱠᱟᱹᱢᱤ ᱦᱚᱨᱟ᱾ ᱡᱷᱤᱯᱤᱨ ᱡᱷᱤᱯᱤᱨ ᱫᱟᱜ ᱥᱟᱶ ᱥᱮᱨᱢᱟ ᱥᱮᱸᱜᱮᱞ ᱦᱩᱰᱩᱨ ᱫᱟᱜ ᱛᱮ ᱡᱩᱣᱟᱹᱱ ᱡᱤᱣᱤ ᱱᱟᱥᱟᱣ ᱮᱱᱟ ᱵᱤᱨᱵᱷᱩᱢ ᱨᱮᱱᱟᱜ ᱢᱚᱦᱚᱢᱢᱚᱫᱽ ᱵᱟᱡᱟᱨ ᱨᱮ᱾ ᱡᱷᱟᱲᱠᱷᱚᱸᱰ ᱜᱚᱰᱰᱟ ᱴᱷᱟᱹᱠᱩᱨᱵᱟᱲᱤ ᱵᱞᱚᱠ ᱨᱮᱱᱟᱜ ᱯᱷᱩᱞᱵᱮᱲᱤᱭᱟ ᱨᱮ ᱟᱛᱳ ᱦᱚᱲ ᱥᱟᱶ ᱯᱚᱧᱪᱟᱭᱮᱛ ᱯᱨᱚᱫᱷᱟᱱᱟᱜ ᱵᱤᱨᱳᱫᱷ᱾ ᱟᱥᱟᱱᱥᱳᱞ ᱵᱟᱠᱤᱰᱟᱸᱜᱟ ᱨᱮᱱᱟᱜ ᱡᱟᱦᱮᱨ ᱛᱷᱟᱱ ᱫᱚ ᱱᱟᱯᱟᱭ ᱜᱮ ᱢᱮᱱᱟᱜᱼᱟ, ᱢᱮᱱ ᱮᱫᱟ ᱠᱚ ᱟᱛᱳ ᱦᱚᱲ᱾ ᱱᱤᱛ ᱦᱟᱹᱵᱤᱡ ᱛᱮᱦᱚᱸ ᱠᱚᱨᱳᱱᱟ ᱨᱮᱱᱟᱜ ᱵᱚᱛᱚᱨ ᱵᱟᱝ ᱪᱟᱵᱟ ᱟᱠᱟᱱᱟ, ᱢᱮᱱᱠᱷᱟᱱ ᱦᱚᱨ ᱰᱟᱦᱟᱨ ᱟᱨ ᱵᱟᱡᱟᱨ ᱦᱟᱴ ᱠᱚᱨᱮ ᱢᱟᱥᱠ ᱵᱟᱝ ᱠᱚ ᱵᱮᱵᱚᱦᱟᱨᱮᱫ ᱠᱟᱱᱟ᱾ ᱵᱟᱡᱟᱨ ᱱᱟᱜᱟᱨ ᱠᱷᱚᱱ ᱟᱹᱛᱩ ᱚᱲᱟᱜ ᱥᱮᱫ ᱦᱚᱸ ᱵᱚᱛᱚᱨᱟᱱ ᱠᱳᱵᱷᱤᱰ-19 ᱠᱚᱨᱳᱱᱟ ᱟᱡᱟᱨ ᱫᱟᱬᱟ ᱛᱤᱭᱟᱹᱜ ᱟᱠᱟᱫᱟ᱾ ᱵᱟᱝᱞᱟᱫᱮᱥ ᱞᱮᱠᱟᱱ ᱫᱤᱥᱚᱢ ᱨᱮ ᱱᱤᱛ ᱦᱟᱹᱵᱤᱡ ᱛᱮ ᱵᱚᱛᱚᱨ ᱨᱮᱱᱟᱜ ᱦᱟᱞᱚᱛ ᱨᱮᱜᱮ ᱢᱮᱱᱟᱜᱼᱟ, ᱢᱮᱱᱠᱷᱟᱱ ᱟᱹᱰᱤ ᱦᱚᱲ ᱜᱮ ᱢᱟᱥᱠ ᱵᱟᱝ ᱦᱚᱨᱚᱜ ᱮᱫ ᱠᱟᱱᱟ᱾ ᱥᱚᱱᱛᱚᱨ ᱛᱮ ᱛᱟᱦᱮᱱ ᱟᱨ ᱢᱟᱥᱠ ᱵᱮᱵᱚᱦᱟᱨ ᱞᱟᱹᱜᱤᱫ ᱢᱤᱫ ᱡᱩᱣᱟᱹᱱ ᱛᱤᱨᱞᱟᱹ ᱦᱚᱯᱚᱱ ᱟᱭᱟᱜ ᱠᱩᱨᱩᱢᱩᱴᱩ ᱛᱮ ᱠᱟᱹᱢᱤ ᱨᱮ ᱯᱷᱮᱰ ᱟᱠᱟᱱᱟ᱾ ᱵᱟᱝᱞᱟᱫᱮᱥ ᱢᱚᱛᱚ ᱫᱚ ᱵᱟᱝ, ᱵᱷᱟᱨᱚᱛ ᱫᱤᱥᱚᱢ ᱨᱮᱦᱚᱸ ᱟᱹᱰᱤ ᱦᱚᱲ ᱠᱚ ᱩᱨᱩᱢᱮᱭᱟ᱾ ᱪᱟᱞᱟᱣᱮᱱ 22 ᱡᱩᱞᱟᱭ 2021 ᱦᱤᱞᱳᱜ ᱨᱟᱦᱞᱟ ᱨᱤᱢᱤᱞ ᱰᱟᱱᱥ ᱜᱨᱩᱯ ᱨᱮᱱ ᱥᱩᱛᱨᱮᱛ ᱥᱟᱵᱤᱛᱨᱤ ᱦᱮᱢᱵᱽᱨᱚᱢ ᱛᱤ ᱨᱮ ᱠᱟᱹᱴᱤᱡ ᱢᱟᱭᱤᱠ ᱟᱱᱛᱮ ᱨᱟᱡᱽᱥᱟᱦᱤ ᱢᱚᱦᱟᱱᱚᱜᱚᱨ ᱨᱮᱱᱟᱜ ᱰᱟᱝᱜᱮᱨ ᱦᱟᱴ ᱟᱨ ᱫᱟᱨᱩᱥᱟ ᱵᱟᱡᱟᱨ ᱨᱮ 200 ᱜᱚᱴᱟᱝ ᱢᱟᱥᱠ ᱦᱟᱹᱴᱤᱧᱟᱫ ᱠᱚᱣᱟ᱾ ᱥᱟᱶ ᱥᱚᱸᱜᱮ ᱛᱮ ᱱᱚᱣᱟ ᱚᱠᱛᱚ ᱢᱟᱱᱟᱣ ᱵᱟᱛᱟᱣ ᱟᱨ ᱥᱚᱱᱛᱚᱨ ᱛᱟᱦᱮᱸ ᱨᱮᱱᱟᱜ ᱠᱟᱛᱷᱟ ᱠᱚᱭ ᱞᱟᱹᱭ ᱯᱟᱥᱱᱟᱣ ᱠᱮᱫᱟ᱾ ᱫᱟᱨᱟᱭ ᱠᱟᱱ ᱫᱤᱱ ᱨᱮ ᱟᱹᱛᱩ ᱚᱲᱟᱜ ᱨᱮ ᱵᱤᱥᱮᱥ ᱠᱟᱭᱛᱮ ᱟᱹᱫᱤᱵᱟᱹᱥᱤ ᱥᱟᱱᱛᱟᱲ ᱠᱚ ᱛᱟᱞᱟ ᱨᱮᱦᱚᱸ ᱠᱟᱹᱢᱤ ᱨᱮᱱᱟᱜ ᱨᱤᱠᱟᱹ ᱟᱠᱟᱫᱟᱭ᱾ ᱱᱚᱝᱠᱟᱱ ᱱᱟᱯᱟᱭ ᱫᱤᱥ ᱦᱩᱫᱤᱥ ᱞᱟᱹᱜᱤᱫ ᱛᱮ ᱡᱟᱦᱟᱸ ᱨᱮ ᱪᱷᱟᱹᱛᱤᱠ ᱠᱚᱣᱟᱜ ᱥᱟᱥᱚᱱ ᱪᱟᱞᱟᱜ ᱠᱟᱱᱟ, ᱚᱱᱠᱟᱱ ᱫᱤᱥᱚᱢ ᱨᱮ ᱥᱟᱱᱛᱟᱲ ᱛᱤᱨᱞᱟᱹ ᱦᱚᱯᱚᱱᱟᱜ ᱥᱚᱨᱮᱥ ᱠᱟᱹᱢᱤ ᱧᱮᱞᱛᱮ ᱟᱹᱰᱤ ᱦᱚᱲ ᱠᱚ ᱥᱟᱨᱦᱟᱣ ᱮ ᱠᱟᱱᱟ᱾ ᱥᱚᱱᱛᱚᱨ ᱛᱟᱦᱮᱱ, ᱢᱟᱥᱠ ᱵᱮᱵᱚᱦᱟᱨ, ᱥᱟᱯᱷᱟ ᱥᱟᱹᱯᱷᱤ ᱛᱟᱦᱮᱱ ᱜᱮ ᱵᱷᱟᱹᱞᱟᱹᱭ ᱫᱚ᱾ ᱡᱷᱚᱛᱚ ᱢᱟᱱᱟᱣ ᱵᱟᱛᱟᱣ ᱞᱟᱹᱜᱤᱫ ᱟᱨᱫᱟᱥ ᱮ ᱫᱚᱦᱚ ᱟᱠᱟᱫᱟ᱾ 9 ᱟᱜᱚᱥᱴ ᱫᱟᱨᱟᱭ ᱠᱟᱱᱟ ᱟᱹᱫᱤᱵᱟᱹᱥᱤ ᱢᱟᱦᱟ᱾ ᱚᱱᱟ ᱢᱟᱦᱟ ᱵᱟᱛᱟᱣ ᱞᱟᱹᱜᱤᱫ ᱥᱟᱸᱜᱮ ᱜᱟᱶᱛᱟ ᱠᱚᱜᱮ ᱥᱟᱯᱲᱟᱜ ᱠᱟᱱᱟ ᱠᱚ᱾ ᱟᱠᱚ ᱟᱠᱚ ᱞᱮᱠᱟᱛᱮ ᱠᱟᱹᱢᱤ ᱦᱚᱨᱟ ᱠᱚ ᱥᱟᱵ ᱥᱟᱯᱲᱟᱣ ᱡᱚᱝ ᱠᱟᱱᱟ᱾ ᱡᱷᱟᱲᱠᱷᱚᱸᱰ ᱨᱮᱱᱟᱜ ᱪᱟᱹᱠᱩᱞᱤᱭᱟᱹ ᱟᱹᱫᱤᱵᱟᱹᱥᱤ ᱮᱠᱛᱟ ᱢᱚᱧᱪᱚ ᱦᱚᱸ ᱱᱚᱣᱟ ᱤᱫᱤ ᱠᱟᱛᱮ ᱦᱟᱞᱮ ᱜᱮ ᱜᱟᱞᱢᱟᱨᱟᱣ ᱛᱟᱞᱟᱛᱮ ᱡᱮᱜᱮᱛ ᱟᱹᱫᱤᱵᱟᱹᱥᱤ ᱢᱟᱦᱟ ᱢᱟᱱᱟᱣ ᱨᱮᱱᱟᱜ ᱠᱚ ᱴᱷᱟᱲᱚ ᱜᱚᱴᱟ ᱟᱠᱟᱫᱟ᱾ ᱛᱚᱵᱮ ᱱᱤᱭᱟᱹ ᱥᱮᱨᱢᱟ ᱫᱚ ᱮᱱᱦᱤᱞᱳᱜ ᱟᱹᱫᱤᱵᱟᱹᱥᱤ ᱢᱟᱦᱟ ᱨᱮᱱᱟᱜ ᱡᱚᱥ ᱟᱨ ᱛᱮᱛᱮᱫ ᱤᱫᱤ ᱠᱟᱛᱮ ᱡᱟᱹᱥᱛᱤ ᱛᱷᱩᱛᱤ ᱜᱟᱞᱢᱟᱨᱟᱣ ᱦᱩᱭᱩᱜᱼᱟ᱾ ᱟᱹᱫᱤᱵᱟᱹᱥᱤ ᱢᱟᱦᱟ ᱦᱤᱞᱳᱜ ᱪᱟᱹᱠᱩᱞᱤᱭᱟᱹ ᱨᱮ ᱢᱮᱱᱟᱜ ᱫᱤᱥᱚᱢ ᱡᱟᱦᱮᱨ ᱜᱟᱲ ᱯᱷᱟᱨᱪᱟ ᱟᱨ ᱫᱟᱨᱮ ᱨᱚᱦᱚᱭ ᱞᱮᱠᱟᱱ ᱥᱟᱹᱜᱩᱱᱟᱱ ᱠᱟᱹᱢᱤ ᱠᱚ ᱥᱤᱜᱤᱞᱟ ᱠᱚ ᱢᱮᱱᱛᱮ ᱵᱟᱰᱟᱭ ᱟᱠᱟᱱᱟ᱾ ᱱᱮᱥᱟᱜ ᱟᱹᱫᱤᱵᱟᱹᱥᱤ ᱢᱟᱦᱟ ᱢᱟᱱᱟᱣ ᱨᱮ ᱠᱳᱵᱷᱤᱰ ᱠᱳᱨᱳᱱᱟ ᱟᱡᱟᱨ ᱨᱮᱱᱟᱜ ᱠᱟᱛᱷᱟ ᱠᱚ ᱫᱤᱥᱟᱹ ᱫᱚᱦᱚ ᱠᱟᱛᱮ ᱫᱚᱢᱮ ᱜᱟᱫᱮᱞ ᱡᱟᱨᱣᱟ, ᱮᱱᱮᱡ ᱥᱮᱨᱮᱧ, ᱨᱮᱞᱤ ᱮᱢᱟᱱ ᱠᱚᱫᱚ ᱥᱟᱢᱴᱟᱣ ᱥᱟᱹᱦᱤᱡ ᱠᱚᱨᱟᱣ ᱨᱮᱱᱟᱜ ᱠᱩᱨᱩᱢᱩᱴᱩ ᱪᱟᱞᱟᱜ ᱠᱟᱱᱟ᱾ ᱪᱟᱹᱠᱩᱞᱤᱭᱟᱹ ᱠᱷᱚᱱ ᱥᱟᱹᱜᱩᱱ ᱠᱷᱚᱵᱚᱨᱤᱭᱟᱹ ᱩᱯᱮᱱᱫᱨᱚᱱᱟᱛᱷ ᱦᱮᱢᱵᱨᱚᱢ᱾ ᱟᱹᱫᱤᱵᱟᱹᱥᱤ ᱮᱠᱚᱛᱟ ᱢᱚᱧᱪᱚ ᱪᱟᱹᱠᱩᱞᱤᱭᱟᱹ ᱨᱤᱱᱤᱡ ᱦᱚᱸ ᱠᱳষᱟᱫᱷᱭᱚᱠᱥ ᱠᱟᱱᱟᱞᱤᱧ᱾ ᱛᱮᱦᱮᱧ 26 ᱡᱩᱞᱟᱭ 2021 ᱫᱤᱥᱚᱢ ᱡᱟᱦᱮᱨ ᱜᱟᱲ ᱪᱟᱹᱠᱩᱞᱤᱭᱟᱹ ᱥᱩᱥᱟᱹᱨ ᱟᱠᱷᱲᱟ ᱨᱮ ᱢᱤᱫ ᱜᱟᱯᱟᱞᱢᱟᱨᱟᱣ ᱦᱩᱭᱱᱟ᱾ ᱱᱚᱣᱟ ᱜᱟᱯᱟᱞᱢᱟᱨᱟᱣ ᱫᱚ ᱟᱹᱫᱤᱵᱟᱹᱥᱤ ᱮᱠᱚᱛᱟ ᱢᱚᱧᱪᱚ ᱯᱟᱦᱴᱟ ᱥᱮᱱ ᱠᱷᱚᱱ ᱦᱩᱭᱱᱟ᱾ ᱟᱨ ᱫᱟᱨᱟᱭ ᱠᱟᱱ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ ᱨᱮᱱᱟᱜ ᱥᱚᱯᱷᱚᱞ ᱥᱚᱧᱪᱟᱞᱚᱱ ᱵᱟᱠᱷᱨᱟᱛᱮ ᱜᱟᱯᱟᱞᱢᱟᱨᱟᱣ ᱦᱩᱭᱱᱟ᱾ ᱟᱨ ᱱᱚᱣᱟ ᱜᱟᱯᱟᱞᱢᱟᱨᱟᱣ ᱨᱮ ᱱᱚᱣᱟ ᱥᱟᱞᱟ ᱜᱚᱴᱟᱭᱮᱱᱟ ᱡᱮ ᱱᱤᱭᱟᱹ ᱫᱷᱟᱣ ᱫᱚ ᱠᱳᱵᱷᱤᱰ-19 ᱨᱮᱭᱟᱜ ᱵᱤᱥᱮᱥ ᱫᱷᱮᱭᱟᱱ ᱫᱚᱦᱚ ᱠᱟᱛᱮᱫ ᱢᱟᱱᱟᱣ ᱵᱟᱛᱟᱣ ᱨᱮᱱᱟᱜ ᱠᱩᱨᱩᱢᱩᱴᱩ ᱦᱩᱭᱩᱜ ᱠᱟᱱᱟ᱾ ᱟᱨ ᱱᱚᱣᱟ ᱛᱮᱦᱮᱧᱟᱜ ᱜᱟᱯᱟᱞᱢᱟᱨᱟᱣ ᱨᱮ ᱥᱮᱞᱮᱫ ᱠᱚ ᱛᱟᱦᱮᱸ ᱠᱟᱱᱟ ᱟᱹᱫᱤᱵᱟᱹᱥᱤ ᱮᱠᱚᱛᱟ ᱢᱚᱧᱪᱚ ᱨᱤᱱ ᱯᱚᱫᱟᱫᱷᱤᱠᱟᱨᱤ ᱥᱚᱝᱨᱚᱠᱷᱚᱠ ᱥᱤᱵᱪᱚᱨᱚᱱ ᱦᱟᱸᱥᱫᱟ, ᱥᱟᱶᱛᱮ ᱫᱚᱥᱨᱚᱛᱷ ᱦᱟᱸᱥᱫᱟ, ᱫᱚᱥᱨᱚᱛᱷ ᱢᱩᱨᱢᱩ, ᱢᱳᱦᱚᱱ ᱪᱚᱱᱫᱨᱚ ᱵᱟᱥᱠᱮ, ᱢᱟᱱᱤᱠ ᱴᱩᱰᱩ, ᱥᱩᱵᱷᱟᱥ ᱢᱟᱱᱰᱤ, ᱦᱚᱨᱤᱯᱚᱫᱚ ᱢᱩᱨᱢᱩ ᱟᱨ ᱥᱟᱱᱟᱢ ᱟᱹᱫᱤᱵᱟᱹᱥᱤ ᱮᱠᱚᱛᱟ ᱢᱚᱧᱪᱚ ᱨᱤᱱ ᱮᱠᱴᱤᱵᱷ ᱢᱮᱢᱵᱟᱨ ᱠᱚ᱾ ᱥᱤᱨᱡᱚᱱ ᱵᱟᱵᱟ ᱜᱮ ᱫᱷᱟᱹᱨᱛᱤ ᱛᱮᱭ ᱟᱹᱜᱩᱭᱮᱫ ᱵᱚᱱᱟ ᱟᱨ ᱩᱱᱤ ᱜᱮ ᱫᱷᱟᱹᱨᱛᱤ ᱠᱷᱚᱱᱮ ᱤᱫᱤᱭᱮᱫ ᱵᱚᱱᱟ᱾ ᱚᱠᱚᱭᱟᱜ ᱢᱚᱞᱚᱝ ᱨᱮ ᱪᱮᱫ ᱚᱞ ᱟᱠᱟᱱ, ᱚᱠᱚᱭ ᱦᱚᱸ ᱵᱟᱝ ᱵᱚᱱ ᱵᱟᱰᱟᱭᱟ᱾ ᱫᱷᱟᱹᱨᱛᱤ ᱚᱠᱚᱭ ᱛᱤᱥ ᱥᱮ ᱚᱠᱟ ᱚᱠᱛᱚ ᱪᱮᱫ ᱞᱮᱠᱟᱨᱮ ᱦᱚᱭ ᱡᱤᱣᱤ ᱦᱟᱥᱟ ᱦᱚᱲᱢᱚ ᱡᱤᱣᱤ ᱵᱟᱹᱛᱤ ᱤᱲᱤᱡᱚᱜᱼᱟ, ᱵᱟᱝ ᱵᱚᱱ ᱞᱟᱹᱭ ᱫᱟᱲᱮᱭᱟᱜᱼᱟ᱾ ᱥᱟᱱᱟᱢᱟᱜ ᱜᱮ ᱩᱱᱤᱭᱟᱜ ᱢᱮᱱ ᱡᱚᱝ ᱞᱮᱠᱟ ᱛᱮᱜᱮ᱾ ᱱᱮᱛᱟᱨ ᱫᱚ ᱞᱮᱛᱟᱲ ᱜᱮ ᱟᱸᱡᱚᱢᱚᱜ ᱠᱟᱱᱟ ᱥᱮᱨᱢᱟ ᱥᱮᱸᱜᱮᱞ ᱛᱮ ᱜᱩᱨ ᱨᱮᱱᱟᱜ ᱜᱷᱚᱴᱚᱱᱟ᱾ ᱡᱚᱛᱚ ᱠᱷᱚᱱ ᱫᱩᱠ ᱨᱮᱱᱟᱜ ᱠᱟᱛᱷᱟ ᱫᱚ ᱦᱟᱨᱟ ᱜᱚᱫ ᱟᱠᱟᱱ ᱟᱨ ᱦᱟᱨᱟ ᱡᱩᱣᱟᱹᱱ ᱠᱚ ᱱᱚᱝᱠᱟᱱ ᱜᱷᱚᱴᱚᱱᱟ ᱛᱮ ᱫᱷᱩᱲᱤ ᱫᱷᱟᱹᱨᱛᱤ ᱠᱚ ᱵᱟᱹᱜᱤᱭᱟᱜ ᱠᱟᱱᱟ᱾ ᱛᱤᱦᱤᱧ ᱠᱷᱚᱱ 10 ᱥᱮᱨᱢᱟ ᱢᱟᱲᱟᱝ ᱱᱚᱝᱠᱟᱱ ᱜᱷᱚᱴᱚᱱᱟ ᱟᱹᱰᱤ ᱠᱚᱢ ᱜᱮ ᱟᱸᱡᱚᱢᱚᱜ ᱠᱟᱱ ᱛᱟᱦᱮᱸ ᱠᱟᱱᱟ᱾ 27 ᱡᱩᱞᱟᱭ 2021 ᱦᱤᱞᱳᱜ ᱵᱤᱨᱵᱷᱩᱢ ᱨᱮᱱᱟᱜ ᱢᱚᱦᱚᱢᱢᱚᱫᱽ ᱵᱟᱡᱟᱨ ᱛᱷᱟᱱᱟ ᱟᱨ ᱯᱚᱧᱪᱟᱭᱮᱛ ᱱᱤᱨᱵᱷᱚᱭᱯᱩᱨ ᱟᱛᱳ ᱨᱮᱱ ᱥᱩᱠᱩ ᱢᱟᱨᱰᱤ ᱡᱩᱨᱤᱯᱟᱹᱨᱤ ᱠᱷᱮᱛ ᱠᱟᱹᱢᱤ ᱠᱤᱱ ᱥᱮᱱ ᱞᱮᱱᱟ᱾ ᱛᱤᱠᱤᱱ ᱛᱟᱨᱟᱥᱤᱧ 2 ᱴᱟᱲᱟᱝ 30 ᱴᱤᱲᱤᱡ ᱚᱠᱛᱚ ᱠᱟᱹᱢᱤ ᱞᱟᱸᱜᱟ ᱠᱮᱱᱮᱞ ᱯᱤᱸᱰᱷᱟᱹ ᱨᱮᱠᱤᱱ ᱩᱢᱩᱞ ᱟᱠᱟᱱ ᱛᱟᱦᱮᱸ ᱠᱟᱱᱟ᱾ ᱡᱷᱤᱯᱤᱨ ᱡᱷᱤᱯᱤᱨ ᱫᱟᱜ ᱮᱫ ᱛᱟᱦᱮᱸ ᱠᱟᱱᱟ᱾ ᱢᱟᱴᱷ ᱨᱮ ᱴᱟᱢᱱᱤ ᱟᱹᱜᱩ ᱪᱟᱞᱟᱣᱮᱱ ᱚᱠᱛᱚ ᱟᱪᱠᱟ ᱜᱮ ᱦᱩᱰᱩᱨ ᱥᱚᱸᱜᱮᱛᱮ ᱥᱮᱨᱢᱟ ᱥᱮᱸᱜᱮᱞ ᱟᱸᱪ ᱟᱲᱮ ᱨᱮ ᱧᱩᱨ ᱮᱱᱛᱮ ᱫᱮᱭᱟ ᱟᱨ ᱞᱮᱸᱜᱟ ᱱᱟᱠᱷᱟ ᱡᱷᱟᱨᱠᱟᱣ ᱮᱱ ᱛᱟᱭᱛᱮ ᱚᱸᱰᱮ ᱜᱮ ᱡᱤᱣᱤ ᱵᱟᱹᱛᱤ ᱤᱬᱤᱡ ᱮᱱ ᱛᱟᱭᱟ᱾ ᱢᱩᱪᱟᱹᱫ ᱚᱠᱛᱮ 33 ᱥᱮᱨᱢᱟ ᱩᱢᱮᱨ ᱦᱩᱭ ᱞᱮᱱ ᱛᱟᱭᱟ ᱥᱩᱠᱩ ᱢᱟᱨᱰᱤᱭᱟᱜ᱾ ᱚᱲᱟᱜ ᱨᱮ ᱟᱡ ᱨᱮᱱ ᱛᱤᱨᱤ ᱡᱩᱨᱤ, ᱟᱡ ᱜᱚ, ᱫᱟᱫᱟ ᱦᱤᱞᱤ ᱛᱟᱠᱚᱭ ᱵᱟᱹᱜᱤ ᱦᱚᱴᱚᱣᱟᱫ ᱠᱚᱣᱟ᱾ ᱡᱷᱟᱲᱠᱷᱚᱸᱰ ᱯᱚᱱᱚᱛ ᱜᱳᱰᱰᱟ ᱡᱮᱞᱟ ᱴᱷᱟᱹᱠᱩᱨᱜᱷᱟᱴᱤ ᱵᱞᱚᱠ ᱨᱮᱱᱟᱜ ᱯᱷᱩᱞᱵᱟᱨᱤᱭᱟ ᱨᱮᱱ ᱟᱛᱳ ᱦᱚᱲ ᱥᱟᱶ ᱡᱚᱱᱚᱯᱨᱚᱛᱤᱱᱤᱫᱷᱤ ᱯᱚᱧᱪᱟᱭᱮᱛ ᱯᱨᱚᱫᱷᱟᱱ ᱵᱤᱨᱳᱫᱷ᱾ ᱴᱟᱢᱰᱟ ᱟᱛᱳ ᱢᱚᱛ ᱨᱮᱱᱟᱜ ᱫᱚ ᱵᱟᱝᱟ, ᱜᱚᱴᱟ ᱯᱚᱧᱪᱟᱭᱮᱛ ᱨᱮ ᱱᱤᱭᱟᱹ ᱢᱤᱫ ᱪᱤᱛᱟᱹᱨ ᱜᱮ ᱧᱮᱞᱚᱜᱚᱜ ᱠᱟᱱᱟ᱾ ᱚᱱᱟ ᱟᱛᱳ ᱨᱮᱱ ᱥᱩᱱᱤᱞ ᱵᱟᱥᱠᱮ ᱞᱟᱹᱭ ᱠᱮᱫᱟ, ᱟᱞᱮᱭᱟᱜ ᱟᱹᱰᱤ ᱟᱸᱥ ᱛᱟᱦᱮᱸ ᱠᱟᱱᱟ, ᱥᱚᱨᱠᱟᱨ ᱯᱟᱦᱴᱟ ᱠᱷᱚᱱ ᱡᱟᱦᱟᱸ ᱠᱚ ᱜᱚᱲᱚ ᱥᱚᱯᱚᱦᱚᱫ ᱧᱟᱢᱚᱜ ᱠᱟᱱ, ᱱᱤᱭᱟᱹ ᱵᱟᱨ ᱫᱚ ᱡᱟᱹᱨᱩᱲ ᱜᱮ ᱧᱟᱢᱚᱜᱼᱟ, ᱢᱮᱱᱠᱷᱟᱱ ᱚᱠᱚᱨᱟᱱ ᱜᱚᱲᱚ ᱧᱟᱢ ᱵᱚᱫᱚᱞ ᱛᱮ ᱟᱭᱟᱜ ᱥᱟᱹᱲᱤ ᱟᱧᱪᱟᱨ ᱜᱮ ᱢᱚᱴᱨᱟ ᱯᱮᱨᱮᱡ ᱡᱚᱝ ᱠᱟᱱᱟ᱾ ᱟᱞᱮᱭᱟᱜ ᱯᱟᱹᱛᱭᱟᱹᱣ ᱫᱚ ᱪᱟᱵᱟ ᱩᱛᱟᱹᱨ ᱟᱠᱟᱱ ᱛᱟᱞᱮᱭᱟ᱾ ᱦᱚᱲ ᱦᱩᱭ ᱠᱟᱛᱮ ᱦᱚᱲ ᱞᱟᱹᱜᱤᱫ ᱵᱟᱭ ᱠᱟᱹᱢᱤᱭᱟ, ᱛᱚᱵᱮ ᱠᱷᱟᱱ ᱚᱠᱚᱭ ᱞᱟᱹᱜᱤᱫ ᱮ ᱠᱟᱹᱢᱤᱭᱟ? ᱥᱩᱥᱚᱢᱟ ᱦᱟᱸᱥᱫᱟ ᱞᱟᱹᱭ ᱠᱮᱫᱟ, ᱦᱚᱲ ᱦᱚᱯᱚᱱ ᱠᱚ ᱴᱷᱮᱱ ᱠᱟᱹᱣᱰᱤ ᱵᱟᱭ ᱨᱳᱡᱽᱜᱟᱨ ᱫᱟᱲᱮᱭᱟᱜ ᱠᱟᱱ ᱠᱷᱟᱹᱛᱤᱨ ᱵᱟᱭ ᱢᱮᱫ ᱞᱩᱛᱩᱨᱟᱜ ᱠᱟᱱᱟ᱾ ᱤᱱᱟᱹ ᱥᱩᱢᱩᱝ ᱫᱚ ᱵᱟᱝ, ᱡᱷᱟᱲᱠᱷᱚᱸᱰ ᱯᱚᱱᱚᱛ ᱵᱮᱱᱟᱣ ᱟᱠᱟᱱ ᱠᱷᱚᱱ ᱱᱤᱛ ᱦᱟᱹᱵᱤᱡ ᱥᱟᱱᱛᱟᱲ ᱟᱹᱛᱩ ᱚᱲᱟᱜ ᱥᱚᱨᱠᱟᱨ ᱪᱮᱫ ᱜᱮ ᱵᱟᱭ ᱪᱮᱠᱟ ᱟᱠᱟᱫᱟ᱾ ᱨᱚᱢᱮᱥ ᱦᱮᱢᱵᱨᱚᱢ ᱞᱟᱹᱭ ᱠᱮᱫᱟ, ᱦᱚᱲ ᱫᱚᱭ ᱦᱚᱲ ᱠᱟᱱ ᱜᱮᱭᱟ, ᱢᱮᱱᱠᱷᱟᱱ ᱵᱚᱦᱚᱜ ᱫᱚ ᱫᱤᱠᱩ ᱪᱟᱵᱟᱭᱮᱱ ᱛᱟᱭᱟ᱾ ᱪᱟᱞᱟᱣ ᱯᱟᱨᱚᱢᱮᱱ ᱟᱭᱟᱜ ᱫᱤᱱ ᱠᱚᱭ ᱦᱤᱲᱤᱧ ᱪᱟᱵᱟ ᱠᱮᱫᱟ ᱡᱮ ᱱᱩᱠᱩ ᱦᱚᱲ ᱜᱮ ᱵᱷᱳᱴ ᱮᱢ ᱠᱟᱛᱮ ᱢᱩᱠᱷᱤᱭᱟᱹ ᱠᱚ ᱵᱮᱱᱟᱣ ᱟᱠᱟᱫᱤᱧᱟ᱾ ᱥᱚᱨᱠᱟᱨ ᱯᱟᱦᱴᱟ ᱠᱷᱚᱱ ᱚᱠᱟ ᱜᱚᱲᱚ ᱥᱚᱯᱚᱦᱚᱫ ᱦᱤᱡᱩᱜ ᱠᱟᱱ, ᱚᱱᱟ ᱵᱮᱜᱚᱨ ᱨᱚᱰᱚᱡ ᱠᱚᱪᱞᱚᱱ ᱠᱟᱛᱮ ᱧᱟᱢ ᱦᱚᱪᱚ ᱠᱚ ᱦᱩᱭᱩᱜ ᱛᱤᱧᱟ᱾ ᱥᱟᱹᱜᱩᱱ ᱠᱷᱚᱵᱚᱨᱤᱭᱟᱹ ᱢᱩᱠᱷᱤᱭᱟᱹ ᱥᱚᱸᱜᱮ ᱧᱟᱯᱟᱢ ᱟᱨ ᱨᱚᱯᱚᱲ ᱞᱟᱹᱜᱤᱫ ᱟᱭᱟᱜ ᱚᱲᱟᱜ ᱪᱟᱞᱟᱣ ᱞᱮᱱᱟᱭ, ᱢᱮᱱᱠᱷᱟᱱ ᱚᱲᱟᱜ ᱨᱮ ᱵᱟᱭ ᱛᱟᱦᱮᱸ ᱠᱟᱱ ᱠᱷᱟᱹᱛᱤᱨ ᱧᱟᱯᱟᱢ ᱵᱟᱝ ᱦᱩᱭ ᱞᱮᱱᱟ᱾ ᱟᱹᱰᱤ ᱫᱷᱟᱣ ᱯᱷᱳᱱ ᱞᱮᱫᱟᱭ, ᱪᱮᱫ ᱠᱷᱟᱹᱛᱤᱨ ᱪᱚᱝ ᱵᱟᱭ ᱥᱟᱵ ᱞᱮᱫᱟ᱾ ᱚᱱᱟ ᱠᱷᱟᱹᱛᱤᱨ ᱚᱲᱟᱜ ᱨᱮ ᱜᱤᱫᱽᱨᱟᱹ ᱠᱚ ᱞᱟᱹᱭ ᱦᱚᱴᱚ ᱦᱩᱭ ᱞᱮᱱᱟ, ᱮᱱᱛᱮ ᱨᱮᱦᱚᱸ ᱯᱷᱳᱱ ᱛᱮ ᱵᱟᱭ ᱨᱚᱯᱚᱲ ᱞᱮᱱᱟ᱾ ᱜᱳᱰᱰᱟ ᱠᱷᱚᱱ ᱥᱟᱹᱜᱩᱱ ᱠᱷᱚᱵᱚᱨᱤᱭᱟᱹ ᱫᱤᱱᱮᱥ ᱦᱮᱢᱵᱨᱚᱢ᱾ ᱵᱟᱝ, ᱚᱱᱟᱛᱮ ᱢᱳᱫᱤ ᱢᱮᱛᱟᱣ ᱫᱮᱭᱟ ᱩᱱᱤ ᱡᱚ ᱵᱚᱞᱮ ᱯᱚᱭᱥᱟ ᱞᱩᱴᱤᱭᱮ ᱟᱨ ᱠᱷᱟᱭᱮ᱾ ᱦᱳᱭ, ᱚᱱᱟ ᱠᱟᱛᱷᱟ ᱠᱟᱱ ᱜᱮᱭᱟ ᱡᱟᱹᱱᱤᱡ᱾ ᱡᱟᱦᱟᱸ ᱨᱮᱱ ᱜᱮᱠᱚ ᱢᱮᱱᱮᱫ ᱠᱟᱱᱟ, ᱟᱞᱮ ᱫᱚ ᱢᱤᱫ ᱯᱚᱭᱥᱟ ᱢᱩᱠᱷᱤᱭᱟᱹ ᱵᱟᱭ ᱡᱚᱢᱮᱫ ᱠᱟᱱᱟ, ᱟᱵᱚᱨᱮᱱ ᱢᱩᱠᱷᱤᱭᱟᱹ ᱠᱚᱢ ᱰᱷᱮᱨᱮ ᱡᱚᱢ ᱮᱫᱟ ᱯᱚᱭᱥᱟ᱾ ᱦᱮᱸ, ᱛᱷᱚᱲᱟᱭ ᱡᱚᱢᱮᱫ ᱠᱟᱱᱟ᱾ ᱟᱨ ᱮᱠᱫᱚᱢ ᱛᱮ ᱪᱮᱫ ᱞᱮᱠᱟ ᱵᱟᱹᱴᱤ ᱱᱟ ᱵᱮᱴᱟ ᱱᱮᱛᱟᱨ ᱪᱷᱚᱲ ᱥᱤᱢᱤᱴ᱾ ᱦᱮᱸ, ᱦᱮᱸ, ᱚᱱᱟ ᱵᱟᱛ ᱥᱟᱦᱤ᱾ ᱟᱨ ᱮᱠᱫᱚᱢ ᱛᱮ ᱛᱩᱨᱟᱹᱛ ᱱᱮ 20,000, 40,000 ᱛᱮ ᱟᱪᱪᱷᱟ ᱠᱩᱨᱥᱤ ᱛᱚᱠ ᱞᱤᱱᱴᱚᱨ, ᱠᱩᱨᱥᱤ ᱠᱷᱚᱡ ᱞᱤᱱᱴᱚᱨ ᱠᱚ ᱥᱟᱵ ᱠᱟᱱᱟ, ᱢᱟᱥᱮ ᱟᱪᱪᱷᱟ ᱟᱯᱮ ᱜᱩᱱᱟᱹᱱ ᱯᱮ᱾ ᱥᱚᱨᱠᱟᱨ ᱦᱚᱲ ᱠᱚ ᱥᱟᱵ ᱠᱟᱱ ᱜᱮᱭᱟ᱾ 40,000 ᱫᱚ ᱦᱩᱭᱩᱜᱼᱟ᱾ 40,000 ᱛᱮᱢᱟ ᱟᱪᱪᱷᱟ ᱞᱤᱱᱴᱚᱨ ᱛᱚᱠ ᱮᱢ ᱚᱲᱟᱜ ᱫᱟᱲᱮᱭᱟᱜ ᱜᱮᱭᱟ? ᱵᱟᱢ ᱚᱲᱟᱜᱟ᱾ ᱦᱮᱸ, ᱟᱨ ᱮᱠᱫᱚᱢ ᱛᱮ 40,000 ᱠᱷᱚᱡ ᱞᱤᱱᱴᱚᱨ ᱛᱚᱠ ᱚᱲᱟᱜ ᱯᱮ᱾ ᱦᱳᱭ᱾ ᱚᱠᱚᱭ ᱵᱟᱭ ᱚᱲᱟᱜ ᱠᱟᱱ ᱩᱱᱠᱩᱣᱟᱜ ᱫᱚᱭ ᱯᱷᱟᱭᱱᱮᱞ ᱮᱫ ᱠᱟᱱᱟ, ᱟᱨ ᱚᱠᱚᱭᱮᱢ ᱚᱲᱟᱜ ᱩᱱᱤᱭᱟᱜ ᱫᱚ ᱮᱠᱫᱚᱢ ᱛᱮ ᱤᱱᱠᱟᱨ ᱜᱤᱰᱤ ᱠᱟᱛᱟᱢ ᱠᱟᱱᱟ᱾ ᱯᱷᱟᱭᱱᱮᱞ ᱦᱚᱸ ᱵᱟᱠᱷᱟᱡ ᱵᱟᱭ ᱩᱰᱩᱠᱟᱢ ᱠᱟᱱᱟ᱾ ᱪᱮᱫ ᱜᱮ ᱵᱟᱝ᱾ ᱟᱫᱚ ᱟᱭᱢᱟ ᱦᱚᱲ ᱜᱮ ᱪᱮᱫ ᱚᱰᱚᱠ ᱵᱟᱲᱟ ᱟᱠᱟᱫ ᱠᱚᱣᱟ᱾ ᱡᱚᱛᱚ ᱦᱚᱲᱮ ᱚᱰᱚᱠ ᱠᱟᱜ ᱛᱟᱠᱚ ᱯᱷᱟᱭᱱᱮᱞ, ᱵᱤᱱᱟᱹ ᱚᱲᱟᱜ ᱦᱚᱲ ᱢᱤᱫ ᱢᱤᱫᱴᱟᱝ ᱦᱚᱸ ᱵᱟᱠᱚ ᱧᱟᱢ ᱚᱲᱟᱜ ᱤᱭᱟᱹ ᱦᱚᱸ, ᱟᱫᱚ ᱯᱚᱭᱥᱟ ᱡᱚᱢ ᱜᱮ ᱛᱟᱠᱚ ᱟᱫᱷᱟ ᱠᱷᱚᱡ ᱡᱟᱫᱟ᱾ ᱵᱤᱱᱟᱹ ᱧᱟᱢ ᱦᱚᱸ ᱵᱟᱞᱮ ᱧᱟᱢᱮᱫ ᱠᱟᱱ᱾ ᱟᱫᱚ ᱚᱱᱟ ᱜᱮᱪᱚ ᱧᱮᱞ ᱢᱮ, ᱩᱱᱠᱩᱣᱟᱜ ᱦᱚᱸ ᱪᱤᱠᱟᱹ ᱛᱮᱠᱚ ᱮᱢ ᱜᱚᱫ ᱟᱯᱮᱭᱟ? ᱩᱱᱠᱩ ᱡᱚ SSC data ᱡᱚ ᱛᱟᱦᱮᱱ ᱠᱟᱱᱟ, 2011 ᱨᱮ ᱛᱟᱦᱮᱸ ᱞᱮᱱᱟ, ᱟᱫᱚ ᱚᱱᱟᱨᱮ ᱚᱠᱚᱭ ᱚᱠᱚᱭᱟᱜ ᱧᱩᱛᱩᱢ ᱛᱟᱦᱮᱸ ᱞᱮᱱᱟ, ᱩᱱᱠᱩ ᱜᱮᱠᱚ ᱧᱟᱢ ᱫᱟᱲᱮᱭᱟᱜᱼᱟ, ᱵᱩᱡᱷᱟᱹᱣ? ᱟᱵᱚ ᱨᱚᱲ ᱠᱟᱛᱮ ᱦᱚᱸ ᱵᱟᱝ ᱦᱩᱭᱩᱜᱼᱟ᱾ ᱚᱱᱟᱨᱮ ᱚᱠᱚᱭ ᱠᱚᱣᱟᱜ ᱞᱤᱥᱴ ᱨᱮ ᱧᱩᱛᱩᱢ ᱛᱟᱦᱮᱸ ᱞᱮᱱ, ᱩᱱᱠᱩ ᱜᱮᱠᱚ ᱧᱟᱢ ᱫᱟᱲᱮᱭᱟᱜᱼᱟ᱾ ᱦᱟᱞᱟᱸᱠᱤ ᱱᱤᱭᱟᱹ ᱫᱚ ᱜᱟᱞᱟᱛ ᱵᱟᱛ ᱠᱟᱱᱟ, ᱡᱚ ᱯᱚᱭᱥᱟ ᱠᱚ ᱠᱚᱭ ᱠᱮᱫ ᱯᱮ ᱱᱤᱭᱟᱹ 20,000 ᱠᱟᱛᱮ, ᱱᱤᱭᱟᱹ ᱫᱚ ᱟᱱᱤᱭᱟᱭ ᱦᱩᱭᱱᱟ᱾ ᱱᱤᱭᱟᱹ ᱫᱚ ᱚᱱᱟ ᱨᱮᱱᱟᱜ ᱥᱚᱨᱢᱤᱱᱫᱟ ᱦᱩᱭᱩᱜ ᱠᱟᱱ ᱛᱟᱭᱟ, ᱩᱱᱤᱭᱟᱜ ᱡᱟᱭᱜᱟ ᱨᱮ ᱠᱚᱭ ᱠᱮᱫ ᱯᱮ ᱠᱷᱟᱱ ᱱᱤᱭᱟᱹ 20,000 ᱠᱟᱛᱮ, ᱛᱚ ᱚᱱᱟ ᱫᱚ ᱜᱟᱞᱟᱛ ᱦᱩᱭᱱᱟ᱾ ᱞᱮᱠᱤᱱ ᱚᱱᱟ ᱦᱟᱛᱟᱣ ᱨᱮᱱᱟᱜ ᱫᱚ ᱚᱫᱷᱤᱠᱟᱨ ᱫᱚ ᱵᱟᱹᱱᱩᱜ ᱛᱟᱭᱟ᱾ ᱱᱟ ᱩᱱᱤ ᱨᱮᱱ ᱥᱚᱨᱠᱟᱨ ᱡᱚ BDO, CDO ᱥᱮ ᱱᱩᱠᱩ ᱢᱩᱠᱷᱤᱭᱟᱹ ᱥᱮ ᱮᱢᱟᱱ ᱛᱮᱱ, ᱩᱱᱠᱩᱣᱟᱜ ᱫᱚ ᱯᱚᱭᱥᱟ ᱦᱟᱛᱟᱣ ᱨᱮᱱᱟᱜ ᱚᱫᱷᱤᱠᱟᱨ ᱵᱟᱹᱱᱩᱜ ᱛᱟᱠᱚᱣᱟ᱾ ᱟᱨᱦᱚᱸ ᱱᱤᱛ ᱱᱚᱜᱼᱚᱭ ᱵᱤᱨᱫᱷᱟ ᱯᱮᱱᱥᱚᱱ ᱠᱚ ᱵᱮᱴᱟ ᱫᱮᱱ᱾ ᱦᱮᱸ, ᱱᱤᱭᱟᱹ ᱵᱤᱨᱫᱷᱟ ᱯᱮᱱᱥᱚᱱ ᱨᱮᱱᱟᱜ ᱭᱳᱡᱚᱱᱟ ᱪᱟᱞᱟᱜ ᱠᱟᱱᱟ, ᱵᱞᱚᱠ ᱨᱮ ᱪᱟᱞᱟᱜ ᱯᱮ, ᱟᱨ ᱵᱟᱝᱠᱷᱟᱱ ᱱᱩᱭ ᱢᱩᱠᱷᱤᱭᱟᱹ ᱴᱷᱮᱱ ᱯᱷᱚᱨᱢ ᱡᱟᱹᱱᱤᱡ ᱟᱹᱜᱩ ᱠᱟᱫᱟ, ᱚᱸᱰᱮ ᱯᱮᱨᱮᱡ ᱯᱮ, ᱦᱩᱭᱩᱜ ᱛᱟᱯᱮᱭᱟ᱾ ᱚᱱᱟ ᱢᱟ ᱯᱮᱨᱮᱡ ᱵᱟᱲᱟ ᱟᱠᱟᱫ ᱞᱮ᱾ ᱯᱮᱨᱮᱡ ᱠᱟᱛᱮ ᱢᱩᱠᱷᱤᱭᱟᱹ ᱵᱟᱝ ᱦᱩᱭᱩᱜ ᱠᱟᱱᱟ᱾ ᱤᱧ ᱫᱚ ᱮᱴᱟᱜ ᱦᱟᱱᱮ ᱥᱚᱲᱚᱠ ᱮ ᱵᱮᱱᱟᱣ ᱫᱟ, ᱟᱨ ᱦᱟᱱᱮ ᱚᱠᱟ ᱥᱮᱫ ᱪᱚ ᱜᱟᱰᱟ ᱜᱷᱟᱰᱞᱟᱜ ᱠᱚᱭ ᱞᱟ ᱦᱚᱪᱚᱭᱮᱫᱟ, ᱚᱱᱟ ᱠᱚᱧ ᱠᱟᱹᱢᱤᱭᱟ ᱥᱮ ᱤᱧ ᱫᱚ ᱱᱚᱣᱟᱧ ᱧᱮᱞ ᱛᱟᱯᱮᱭᱟ? ᱚᱱᱟ ᱠᱚᱨᱮᱱᱟᱜ ᱫᱚ ᱵᱟᱭ ᱠᱟᱹᱢᱤ ᱛᱟᱞᱮᱭᱟ᱾ ᱫᱮᱱ ᱫᱚ ᱯᱚᱭᱥᱟ ᱮᱢ ᱞᱟᱦᱟᱣᱟᱹᱧ ᱯᱮ, ᱯᱚᱭᱥᱟ ᱡᱚᱢ ᱞᱮᱠᱷᱟᱡ ᱫᱚ ᱢᱮᱱᱟ, ᱚᱠᱟᱴᱟᱜ ᱤᱧ ᱧᱮᱞ ᱛᱟᱯᱮᱭᱟ? ᱟᱫᱚ ᱪᱮᱫ ᱤᱧ ᱠᱟᱹᱢᱤᱭᱟ? ᱤᱧ ᱫᱚ ᱦᱟᱱᱟᱧ ᱠᱟᱹᱢᱤᱭᱟ ᱥᱮ ᱱᱟᱣᱟᱧ ᱠᱟᱹᱢᱤᱭᱟ? ᱠᱟᱹᱢᱤ ᱠᱟᱹᱢᱤ ᱛᱮ ᱫᱟᱹᱲ ᱫᱟᱹᱲ ᱛᱮᱧ ᱞᱟᱸᱜᱟ ᱪᱟᱵᱟᱭᱮᱱᱟ᱾ ᱯᱚᱭᱥᱟ ᱡᱚᱢ ᱠᱟᱛᱮ ᱫᱚ ᱚᱱᱟᱭ ᱢᱮᱛᱟᱣᱟᱢᱟ᱾ ᱚᱱᱠᱟᱱ ᱢᱩᱠᱷᱤᱭᱟᱹ ᱠᱟᱱ ᱛᱟᱞᱮᱭᱟ᱾ ᱯᱚᱭᱥᱟ ᱡᱚᱢ ᱠᱟᱛᱮ ᱦᱟᱱᱟ ᱱᱤᱭᱟᱹ ᱱᱚᱴᱚᱝᱠᱤᱭᱟ᱾ ᱦᱳᱭ, ᱚᱠᱟᱴᱟᱜ ᱤᱧ ᱠᱟᱹᱢᱤ ᱛᱟᱯᱮᱭᱟ? ᱱᱚᱜᱼᱚᱭ ᱮᱠᱫᱚᱢ ᱛᱮᱧ ᱡᱟᱢᱟᱣ ᱟᱠᱟᱫ ᱜᱮᱭᱟ, ᱟᱨ ᱚᱸᱰᱮ ᱫᱚ ᱪᱟᱭ ᱵᱟᱥᱟᱝᱟ ᱚᱱᱟᱛᱮ ᱟᱡ ᱫᱚ᱾ ᱚᱱᱮ ᱟᱢᱟᱜ ᱠᱟᱜᱚᱡᱽ ᱛᱮ᱾ ᱯᱚᱭᱥᱟ ᱵᱟᱞᱟ ᱫᱚ ᱯᱚᱭᱥᱟ ᱛᱮᱜᱮ ᱵᱟᱠᱚ ᱦᱤᱡᱩᱜᱼᱟ᱾ ᱦᱮᱸ, ᱚᱱᱟ ᱢᱟ ᱵᱟᱛ ᱢᱟ ᱥᱟᱹᱦᱤ ᱠᱟᱱ ᱜᱮᱭᱟ᱾ ᱧᱟᱢ ᱞᱟᱹᱜᱤᱫ ᱟᱡ ᱛᱮ ᱵᱚᱞᱟ ᱤᱫᱤ ᱠᱟᱜ ᱞᱤᱧᱟ, ᱦᱮᱸ᱾ ᱵᱟᱹᱵᱩ ᱵᱟᱞᱮ ᱢᱮᱛᱟᱢ ᱠᱟᱱᱟ᱾ ᱠᱟᱜᱚᱡᱽ ᱯᱚᱛᱚᱨ ᱡᱚᱛᱚ ᱞᱤᱧ ᱡᱚᱢᱟ ᱠᱟᱫᱟ, ᱱᱤᱛ ᱫᱷᱟᱹᱨᱤᱡ ᱦᱚᱸ ᱦᱩᱭᱩᱜ᱾ ᱫᱚ ᱚᱠᱚᱭ ᱦᱚᱛᱮ ᱛᱮ ᱦᱩᱭᱩᱜᱼᱟ? ᱢᱩᱠᱷᱤᱭᱟᱹ ᱵᱩᱲᱦᱤ ᱦᱚᱛᱮ ᱛᱮ? ᱢᱩᱠᱷᱤᱭᱟᱹ, ᱟᱜᱟᱨ ᱩᱱᱤ ᱵᱟᱭ ᱤᱭᱟᱹ ᱠᱷᱟᱡ, ᱰᱟᱭᱨᱮᱠᱴ ᱪᱟᱞᱟᱜ ᱯᱮ ᱟᱯᱮ ᱫᱚ ᱥᱤᱫᱷᱟᱹ BDO ᱚᱲᱟᱜ᱾ BDO ᱚᱱᱮ ᱚᱯᱷᱤᱥ ᱚᱱᱮ ᱡᱚ ᱟᱯᱮ ᱴᱷᱟᱹᱠᱩᱨᱜᱷᱟᱱᱴᱤ ᱵᱞᱚᱠ᱾ ᱴᱷᱤᱠ ᱜᱮᱭᱟ? ᱟᱜᱟᱨ ᱩᱱ ᱡᱚᱠᱷᱟ ᱟᱯᱮ ᱪᱟᱞᱟᱜ ᱯᱮ, ᱟᱫᱷᱟᱨ ᱠᱟᱨᱰ, ᱵᱷᱳᱴᱟᱨ I card ᱤᱫᱤ ᱠᱟᱛᱮ, ᱟᱨ ᱯᱷᱳᱴᱳ, ᱦᱟᱯ ᱯᱷᱳᱴᱳ᱾ ᱚᱱᱟ ᱠᱚ ᱡᱚᱛᱚ ᱞᱤᱧ ᱮᱢᱟ ᱠᱚᱣᱟ᱾ ᱞᱟᱹᱭᱟᱢ ᱠᱟᱱᱟ, ᱢᱩᱠᱷᱤᱭᱟᱹ ᱴᱷᱮᱱ ᱫᱚ ᱪᱮᱫ ᱦᱚᱸ ᱵᱟᱝ ᱦᱩᱭᱩᱜᱼᱟ᱾ ᱟᱹᱣᱲᱤᱭᱟᱜ ᱠᱟᱱ ᱜᱮᱭᱟ᱾ ᱢᱩᱠᱷᱤᱭᱟᱹ ᱫᱚ ᱠᱷᱟᱹᱞᱤ ᱯᱟᱭᱥᱟ ᱵᱷᱟᱨᱟ ᱵᱷᱟᱴ ᱯᱷᱳᱴᱳᱜ ᱢᱮ, ᱢᱚᱬᱮ ᱛᱩᱨᱩᱭ ᱢᱮ ᱯᱷᱳᱴᱳ ᱦᱚᱪᱚ ᱢᱮᱭᱟ, ᱟᱨ ᱡᱟᱢᱟ ᱦᱚᱴᱚᱣᱟᱭ ᱢᱮ ᱠᱟᱜᱚᱡᱽ᱾ ᱡᱚᱛᱚ ᱜᱮ ᱢᱩᱠᱷᱤᱭᱟᱹ ᱫᱚ ᱵᱟᱭ ᱧᱮᱞ ᱛᱟᱢᱟ᱾ ᱧᱮᱞ ᱦᱚᱸ ᱵᱟᱭ ᱧᱮᱞ ᱞᱮ, ᱢᱮᱱ ᱠᱮᱫ ᱠᱩᱲᱤ ᱜᱮᱭᱟᱢ ᱜᱚ᱾ ᱵᱮᱡᱟ ᱱᱚᱰᱮ ᱵᱟᱠᱚ ᱞᱟᱹᱭᱟ᱾ ᱟᱯᱱᱟ ᱟᱯᱱᱤ ᱠᱩᱲᱤ ᱫᱚ ᱵᱟ ᱛᱷᱚᱨᱮ ᱧᱮᱞ ᱛᱟᱢᱟ ᱚᱠᱚᱭ ᱦᱚᱸ᱾ ᱦᱮᱸ, ᱚᱱᱟ ᱵᱟᱫ ᱛᱮ ᱥᱟᱹᱦᱤ ᱠᱟᱱ᱾ ᱪᱤᱢᱠᱤ ᱦᱮᱱᱟ ᱥᱮ ᱪᱟᱯᱟᱫ ᱯᱟᱨᱚᱢ ᱠᱟᱜ ᱢᱚᱦᱚᱨᱟᱜ ᱜᱮ, ᱦᱟᱸ, ᱥᱮ ᱵᱟᱝ? ᱥᱤᱫᱷᱟᱹᱢ ᱵᱟᱭ ᱟᱸᱡᱚᱢᱮ, ᱢᱤᱢᱤᱫ ᱜᱚᱴᱮᱡ ᱠᱟᱛᱷᱟ ᱟᱭᱳ ᱦᱚᱲ ᱵᱟᱵᱟ ᱦᱚᱲ ᱵᱟᱭ ᱟᱸᱡᱚᱢ ᱫᱟ᱾ ᱢᱤᱫ ᱫᱷᱟᱣ ᱨᱮ ᱪᱟᱞᱟᱜ ᱯᱮ 10-12 ᱴᱤ ᱥᱮ ᱵᱟᱭ ᱟᱸᱡᱚᱢ ᱫᱟ᱾ ᱟᱨ ᱵᱷᱳᱴ ᱥᱚᱢᱚᱭ ᱞᱮᱱ ᱠᱷᱟᱡ ᱵᱮᱴᱟᱭ ᱦᱚᱸᱜᱼᱚᱭ ᱱᱚᱝᱠᱟᱭᱟ, ᱢᱟ ᱛᱚᱵᱮ ᱦᱚᱦᱚ ᱡᱟᱨᱣᱟ ᱞᱮᱭᱟᱭ ᱱᱟᱦᱟᱜ, ᱟᱨ ᱯᱮ ᱵᱚᱛᱚᱞ ᱜᱟᱱ, ᱯᱩᱱ ᱵᱚᱛᱚᱞ ᱜᱟᱱ ᱵᱟᱵᱟ ᱦᱚᱲᱮ ᱮᱢᱟ ᱠᱚᱣᱟ᱾ ᱟᱭᱳ ᱦᱚᱲ ᱵᱟᱭ ᱮᱢᱟ ᱯᱮ ᱠᱟᱱᱟ᱾ ᱟᱨ ᱟᱭᱳ ᱱᱟᱦᱟᱜ 2 ᱠᱤᱞᱳ ᱜᱟᱱ ᱡᱚᱢ ᱞᱟᱹᱜᱤᱫ ᱞᱟᱹᱰᱩᱭ ᱮᱢᱟ ᱞᱮᱭᱟ, ᱟᱨ ᱚᱱᱠᱟᱭᱟ, ᱤᱛᱩ ᱜᱟᱹᱭ ᱫᱚ, ᱤᱛᱩ ᱰᱟᱝᱨᱟ ᱫᱚ ᱠᱷᱮᱛ ᱨᱮᱜᱮ ᱟᱹᱪᱩᱨᱚᱜᱼᱟ, ᱟᱨ ᱵᱤᱱᱟᱹ ᱤᱛᱩ ᱠᱚᱫᱚ ᱜᱟᱡᱟᱲ ᱥᱮᱫ ᱠᱚ ᱫᱟᱹᱲᱟ᱾ ᱢᱟ ᱟᱫᱚ ᱜᱟᱡᱟᱲ ᱥᱮᱫ ᱫᱟᱹᱲ ᱠᱚᱯᱮ ᱠᱩᱥᱤᱭᱟᱠᱚᱣᱟ ᱥᱮ ᱤᱛᱩ ᱜᱟᱹᱭ ᱯᱮ, ᱤᱛᱩ ᱰᱟᱝᱨᱟ ᱯᱮ ᱠᱩᱥᱤᱭᱟᱠᱚᱣᱟ? ᱥᱤᱫᱷᱟᱹ ᱛᱮ ᱚᱱᱠᱟᱭᱟ᱾ ᱥᱟᱹᱨᱤᱱᱟᱜ ᱜᱮ ᱚᱱᱠᱟᱭᱟ᱾ ᱚᱱᱠᱟ ᱵᱟᱭ ᱚᱱᱠᱟ ᱞᱮᱫᱟ ᱱᱟᱰᱮ ᱥᱟᱢᱫᱟ ᱵᱩᱲᱦᱤ ᱚᱲᱟᱜ ᱴᱷᱮᱱ? ᱵᱟᱠᱷᱟᱡ ᱫᱚ᱾ ᱦᱮᱸ, ᱢᱟ ᱟᱪᱪᱷᱟ᱾ ᱡᱟᱦᱮᱨ ᱵᱩᱴᱟᱹ ᱵᱚᱸᱜᱟ ᱵᱩᱨᱩ ᱛᱷᱟᱱ ᱥᱟᱱᱛᱟᱲ ᱥᱟᱶᱛᱟ ᱨᱮᱱᱟᱜ ᱟᱹᱰᱤ ᱥᱚᱱᱚᱛᱟᱱᱟᱜ ᱴᱷᱟᱶ, ᱚᱠᱟ ᱨᱮᱫᱚ ᱢᱟᱹᱱᱢᱤ ᱥᱟᱶ ᱵᱚᱸᱜᱟ ᱵᱩᱨᱩ ᱠᱚ ᱧᱟᱯᱟᱢᱟ, ᱢᱟᱱᱣᱟ ᱦᱚᱯᱚᱱᱟᱜ ᱵᱚᱸᱜᱟ ᱵᱩᱨᱩ ᱟᱞᱟᱭ ᱥᱳᱯᱨᱳᱫ ᱠᱚ ᱟᱛᱟᱝᱟ ᱟᱨ ᱢᱟᱱᱣᱟ ᱥᱟᱶᱛᱟ ᱢᱟᱱᱣᱟᱣᱟᱜ ᱱᱟᱭ ᱱᱟᱯᱟᱭ ᱫᱚᱦᱚᱭ ᱨᱮᱱᱟᱜ ᱟᱸᱜᱤᱵᱷᱟᱨ ᱠᱚ ᱦᱟᱛᱟᱣᱟ᱾ ᱚᱱᱠᱟᱱ ᱥᱚᱱᱚᱛᱟᱱ ᱴᱷᱟᱶ ᱟᱹᱠᱷᱨᱤᱧᱚᱜ ᱠᱟᱱᱟ, ᱞᱩᱴᱚᱜ ᱠᱟᱱᱟ, ᱡᱚᱢᱤ ᱢᱟᱯᱷᱤᱭᱟ ᱯᱨᱚᱢᱳᱴᱟᱨ ᱠᱚᱣᱟᱜ ᱜᱚᱵᱚᱞ ᱨᱮ ᱪᱟᱞᱟᱜ ᱠᱟᱱᱟ᱾ ᱟᱸᱡᱚᱢ ᱞᱮᱠᱷᱟᱱ ᱚᱠᱚᱭ ᱞᱮᱠᱟᱱᱤᱡ ᱥᱟᱱᱛᱟᱲ ᱢᱮᱱᱟᱭᱟ, ᱨᱮᱭᱟᱲ ᱠᱟᱹᱴᱷᱤᱱ ᱢᱟᱭᱟᱝ ᱦᱚᱸ ᱵᱟᱝ ᱞᱚᱞᱚ ᱦᱮᱰᱮᱡᱚᱜ ᱛᱟᱭᱟ᱾ ᱯᱚᱥᱪᱤᱢ ᱵᱚᱨᱫᱷᱚᱢᱟᱱ ᱨᱮᱱᱟᱜ ᱟᱥᱟᱱᱥᱳᱞ ᱵᱟᱠᱤᱰᱟᱸᱜᱟ ᱟᱛᱳ ᱨᱮᱱᱟᱜ ᱡᱟᱦᱮᱨ ᱯᱨᱚᱢᱳᱴᱟᱨ ᱠᱚ ᱫᱚᱠᱷᱚᱞ ᱮᱫᱟ ᱧᱩᱛᱩᱢ ᱛᱮ ᱚᱠᱟ ᱠᱷᱚᱵᱚᱨ ᱩᱪᱷᱟᱹᱱ ᱞᱮᱱᱟ, ᱚᱱᱟ ᱟᱸᱡᱚᱢ ᱠᱟᱛᱮ ᱚᱱᱟ ᱟᱛᱳ ᱨᱮᱱ ᱥᱟᱸᱜᱮ ᱥᱟᱱᱛᱟᱲ ᱠᱚ ᱟᱹᱰᱤ ᱫᱩᱠ ᱚᱯᱚᱢᱟᱱ ᱠᱚ ᱵᱩᱡᱷᱟᱹᱣ ᱟᱠᱟᱫᱟ᱾ ᱚᱱᱟ ᱰᱚᱜᱚᱨ ᱫᱚ ᱵᱟᱝ ᱴᱷᱤᱠᱟ ᱢᱮᱱᱛᱮ ᱚᱱᱟ ᱟᱛᱳ ᱨᱮᱱ ᱢᱟᱹᱡᱷᱤ ᱵᱟᱵᱟᱭ ᱵᱟᱲᱟᱭ ᱦᱚᱪᱚ ᱟᱠᱟᱫᱟ᱾ ᱵᱟᱠᱤᱰᱟᱸᱜᱟ ᱟᱛᱳ ᱨᱮᱱᱟᱜ ᱡᱟᱦᱮᱨ ᱛᱷᱟᱱ ᱡᱟᱦᱟᱸ ᱞᱮᱠᱟ ᱛᱟᱦᱮᱸ ᱠᱟᱱᱟ ᱚᱱᱠᱟ ᱜᱮ ᱢᱮᱱᱟᱜ ᱟᱠᱟᱫᱟ᱾ ᱡᱟᱦᱟᱸ ᱞᱮᱠᱟ ᱛᱟᱦᱮᱸ ᱫᱚᱨᱠᱟᱨ ᱚᱱᱠᱟ ᱜᱮ ᱢᱮᱱᱟᱜᱼᱟ᱾ ᱚᱱᱟ ᱟᱛᱳ ᱨᱮᱱ ᱢᱟᱹᱡᱷᱤ ᱵᱟᱵᱟ ᱪᱮᱫ ᱠᱚᱭ ᱢᱮᱱ ᱠᱟᱫᱟ ᱚᱱᱟ ᱜᱮᱵᱚᱱ ᱟᱸᱡᱚᱢ ᱜᱚᱫ ᱞᱮᱜᱮ᱾ ᱡᱚᱦᱟᱨ, ᱤᱧ ᱫᱚ ᱵᱟᱠᱤ ᱰᱟᱸᱜᱟ ᱨᱮᱱ ᱢᱟᱹᱡᱷᱤ ᱵᱟᱵᱟ ᱥᱚᱢᱨᱟ ᱦᱟᱸᱥᱫᱟ᱾ 23 ᱛᱟᱹᱨᱤᱠᱷ ᱡᱟᱦᱟᱸ ᱡᱟᱦᱮᱨ ᱱᱤᱭᱮ ᱡᱟᱦᱟᱸ ᱯᱨᱚᱪᱟᱨ ᱞᱮᱱᱟ, ᱛᱚ ᱚᱱᱟ ᱫᱚ ᱦᱩᱭᱩᱜ ᱠᱟᱱᱟ ᱴᱳᱴᱟᱞ ᱢᱤᱛᱷᱭᱟ ᱠᱟᱛᱷᱟ᱾ ᱩᱱᱤ ᱡᱟᱭ ᱢᱮᱱᱫᱟᱭ, ᱚᱱᱟ ᱦᱚᱸ ᱯᱩᱨᱟᱹ ᱴᱳᱴᱟᱞ ᱠᱟᱛᱷᱟ ᱩᱱᱤᱭᱟᱜ ᱫᱚ᱾ ᱟᱨ ᱚᱱᱟ ᱢᱮᱱᱫᱟᱭ ᱡᱟᱦᱮᱨ ᱛᱷᱟᱱ JCB ᱪᱟᱹᱞᱩ ᱟᱠᱟᱱᱟ, ᱥᱮ ᱟᱨᱚ ᱠᱤᱪᱷᱩ ᱪᱟᱹᱞᱩ ᱟᱠᱟᱱᱟ, ᱠᱳᱱᱳ ᱜᱮ ᱵᱟᱝ, ᱪᱮᱫ ᱠᱟ ᱪᱮᱫ, ᱟᱞᱮ ᱥᱚᱵ ᱴᱷᱤᱠ ᱴᱷᱟᱠ ᱢᱮᱱᱟᱜ ᱜᱮ ᱛᱟᱞᱮᱭᱟ ᱡᱟᱦᱮᱨ ᱛᱷᱟᱱ ᱟᱞᱮᱭᱟᱜ᱾ ᱟᱨ ᱱᱚᱣᱟ ᱵᱟᱠᱷᱟᱱ ᱧᱮᱞ ᱛᱟᱞᱮ ᱯᱮ ᱡᱟᱦᱮᱨ ᱛᱷᱟᱱ, ᱮᱠᱷᱚᱱᱳ ᱪᱮᱫ ᱠᱳᱱᱳ ᱫᱟᱜᱽ ᱵᱟᱹᱪᱩᱜᱼᱟ, ᱪᱮᱫ ᱵᱟᱹᱪᱩᱜᱼᱟ᱾ ᱟᱞᱮ ᱢᱚᱡᱽ ᱜᱮ ᱛᱟᱞᱮ ᱡᱟᱦᱮᱨ ᱛᱷᱟᱱ ᱟᱞᱮᱭᱟᱜ ᱫᱚ᱾ ᱟᱨ ᱡᱟᱦᱟᱸ ᱠᱮᱥ ᱠᱟᱛᱷᱟ ᱠᱚᱭ ᱢᱮᱱᱟ? ᱟᱨ ᱡᱟᱦᱟᱸ ᱵᱚᱞᱮ ᱩᱱᱤ ᱠᱮᱥ ᱮ ᱢᱮᱱᱫᱟ ᱡᱮ ᱱᱚᱣᱟ ᱱᱚᱣᱟ ᱡᱟᱭᱜᱟ ᱠᱚ ᱥᱚᱢᱨᱟ ᱦᱟᱸᱥᱫᱟ ᱱᱟᱠᱤ ᱡᱟᱦᱮᱨ ᱛᱷᱟᱱ ᱵᱚᱸᱜᱟ ᱛᱷᱟᱱᱮ ᱟᱹᱠᱷᱨᱤᱧᱮᱫ ᱠᱚᱣᱟᱭ, ᱚᱱᱟ ᱠᱤ ᱥᱚᱛᱛᱤ ᱦᱩᱭ ᱫᱟᱲᱮᱭᱟᱜᱼᱟ ᱡᱮ ᱡᱟᱦᱮᱨ ᱛᱷᱟᱱ ᱵᱚᱸᱜᱟ ᱛᱷᱟᱱ ᱠᱚ ᱟᱹᱠᱷᱨᱤᱧ ᱠᱚᱣᱟ ᱵᱚᱱ? ᱟᱵᱚ ᱵᱟᱵᱚᱱ ᱟᱹᱠᱷᱨᱤᱧ ᱫᱟᱲᱮᱭᱟᱠᱚᱣᱟ᱾ ᱠᱤᱱᱛᱩ ᱱᱩᱭ ᱮᱢᱚᱱ ᱞᱟᱹᱴᱩ ᱱᱩᱭ ᱢᱟᱱᱮ ᱞᱟᱹᱭ ᱟᱠᱟᱫᱟᱭ ᱡᱮ ᱚᱱᱟ ᱫᱚ ᱴᱳᱴᱟᱞ ᱜᱮ ᱢᱤᱛᱷᱭᱟ ᱠᱟᱛᱷᱟ᱾ ᱟᱞᱮ ᱠᱳᱱᱳ ᱡᱟᱦᱮᱨ ᱛᱷᱟᱱ ᱯᱷᱟᱦᱮᱨ ᱛᱷᱟᱱ ᱪᱮᱫ ᱜᱮ ᱵᱟᱹᱪᱩᱜᱼᱟ ᱚᱸᱰᱮ᱾ ᱟᱞᱮᱭᱟᱜ ᱡᱟᱦᱮᱨ ᱛᱷᱟᱱ ᱫᱚ ᱚᱸᱰᱮ ᱢᱮᱱᱟᱜ ᱛᱟᱞᱮᱭᱟ᱾ ᱟᱨ ᱟᱡ ᱡᱟᱦᱟᱸᱭ ᱠᱚᱨᱟᱣ ᱠᱟᱫᱟᱭ, ᱟᱡ ᱜᱮ ᱦᱩᱭᱩᱜ ᱠᱟᱱᱟ ᱢᱮᱱ ᱢᱟᱯᱷᱤᱭᱟ᱾ ᱯᱨᱚᱛᱷᱚᱢ ᱫᱚ ᱩᱱᱤ ᱜᱮ ᱡᱟᱭᱜᱟ ᱠᱚᱫᱚᱭ ᱦᱮᱨᱟ ᱯᱷᱮᱨᱤᱭᱮᱫ ᱛᱟᱦᱮᱸᱫ ᱵᱟᱹᱠᱤ ᱰᱟᱸᱜᱟ ᱨᱮ᱾ ᱟᱞᱮ ᱫᱚ ᱵᱷᱟᱹᱜᱤ ᱡᱩᱛ ᱞᱮ ᱵᱟᱲᱟᱭᱟ᱾ ᱟᱨ ᱫᱚᱨᱠᱟᱨ ᱦᱩᱭᱩᱜᱼᱟ ᱱᱚᱝᱠᱟ, ᱛᱚ ᱩᱱᱤᱭᱟᱜ ᱥᱟᱹᱵᱩᱛ ᱞᱮ ᱯᱟᱸᱡᱟ ᱩᱰᱩᱝᱟ, ᱚᱠᱟᱨᱮ ᱪᱮᱫ ᱢᱮᱱᱟᱜ ᱟᱠᱟᱫᱟ᱾ ᱱᱚᱜᱼᱚᱭ ᱵᱟᱠᱷᱟᱱ ᱱᱚᱜᱼᱚᱭ ᱡᱟᱦᱮᱨ ᱛᱷᱟᱱ ᱧᱮᱞ ᱛᱟᱞᱮ ᱯᱮ, ᱚᱸᱰᱮ ᱡᱟᱦᱮᱨ ᱛᱷᱟᱱ᱾ ᱟᱨ ᱱᱚᱣᱟ ᱫᱚ ᱦᱩᱭᱩᱜ ᱠᱟᱱᱟ ᱱᱟᱭᱠᱮ ᱵᱟᱵᱟᱣᱟᱜ, ᱚᱱᱟ ᱫᱚ ᱦᱩᱭᱩᱜ ᱠᱟᱱᱟ ᱠᱩᱰᱟᱹᱢ ᱱᱟᱭᱠᱮ ᱵᱟᱵᱟᱣᱟᱜ᱾ ᱟᱨ ᱯᱩᱡᱟᱹ ᱠᱟᱛᱮ ᱚᱸᱰᱮ ᱛᱚ ᱪᱩᱞᱦᱟᱹ ᱛᱟᱞᱮ ᱟᱞᱮᱭᱟᱜ, ᱵᱟᱹᱠᱤ ᱰᱟᱸᱜᱟ ᱨᱮᱱᱟᱜ ᱪᱩᱞᱦᱟᱹ, ᱱᱚᱸᱰᱮ ᱜᱮ ᱵᱷᱳᱜᱽ ᱴᱳᱜᱽ ᱵᱮᱱᱟᱣ ᱦᱩᱭᱩᱜᱼᱟ᱾ ᱟᱨ ᱱᱚᱜᱼᱚ ᱱᱚᱣᱟ ᱠᱚ ᱫᱟᱨᱮ ᱠᱚᱦᱚᱸ ᱢᱮᱱᱟᱜ ᱠᱟᱫᱟ, ᱱᱚᱜᱼᱚᱭ ᱱᱟᱣᱟ ᱨᱚᱦᱚᱭ ᱦᱩᱭ ᱠᱟᱱᱟ, ᱢᱚᱡᱽ ᱜᱮ ᱫᱟᱨᱮ ᱠᱟᱱᱟ᱾ ᱟᱨ ᱱᱚᱣᱟ ᱫᱚ ᱴᱟᱺᱰᱤ ᱢᱮᱱᱟᱜ ᱟᱠᱟᱫᱟ, ᱱᱚᱜᱼᱚᱭ ᱴᱟᱺᱰᱤ ᱜᱤᱫᱽᱨᱟᱹ ᱠᱚ ᱠᱷᱮᱞᱟ ᱫᱷᱩᱞᱟᱹᱭ ᱛᱟᱵᱚᱱᱟ, ᱚᱱᱟ ᱴᱟᱺᱰᱤ ᱦᱚᱸ ᱚᱱᱠᱟ ᱜᱮ ᱢᱮᱱᱟᱜ ᱟᱠᱟᱫᱟ᱾ ᱟᱨ ᱱᱚᱜᱼᱚ ᱱᱚᱣᱟ ᱫᱚ ᱥᱟᱵ ᱥᱴᱮᱥᱚᱱ ᱠᱟᱱᱟ, ᱥᱟᱵ ᱥᱴᱮᱥᱚᱱ ᱯᱟᱣᱟᱨ ᱦᱟᱣᱩᱥ᱾ ᱟᱨ ᱚᱱᱟ ᱯᱟᱥᱮ ᱨᱮᱜᱮ ᱦᱟᱱᱛᱮ ᱢᱮᱱᱟᱜ ᱟᱠᱟᱫᱟ ᱟᱞᱮ ᱟᱹᱛᱩ ᱚᱱᱛᱮ᱾ ᱱᱚᱜᱼᱚ ᱱᱚᱝᱠᱟ ᱵᱮᱯᱟᱨ ᱠᱟᱱᱟ᱾ ᱦᱮᱸ, ᱟᱨ ᱴᱳᱴᱟᱞ ᱢᱤᱛᱷᱭᱟ ᱠᱟᱛᱷᱟ, ᱡᱟᱦᱟᱸᱭ ᱢᱮᱱᱫᱟ ᱚᱱᱟ ᱠᱚᱫᱚ ᱴᱳᱴᱟᱞ ᱢᱤᱛᱷᱭᱟ ᱠᱟᱛᱷᱟ, ᱠᱤᱱᱛᱩ ᱚᱱᱟ ᱡᱟᱦᱟᱸ ᱡᱟᱭᱜᱟ ᱠᱚᱨᱮᱱᱟᱜ ᱟᱡ ᱞᱟᱹᱲᱦᱟᱹᱭ ᱠᱟᱱᱟᱭ, ᱚᱱᱟ ᱪᱮᱫ ᱠᱷᱟᱹᱯᱟᱹᱨᱤ ᱪᱮᱫ ᱪᱤᱠᱟᱹᱭᱮᱫᱟ ᱵᱟᱭ ᱪᱤᱠᱟᱹᱭᱮᱫᱟ, ᱚᱱᱟ ᱠᱚᱫᱚ ᱟᱞᱮ ᱫᱚ ᱪᱮᱫ ᱦᱚᱸ ᱵᱟᱞᱮ ᱵᱟᱲᱟᱭᱟ᱾ ᱦᱮᱸ, ᱡᱚᱦᱟᱨ ᱜᱮ᱾ ᱟᱪᱪᱷᱟ, ᱟᱯᱮ ᱫᱚ ᱚᱸᱰᱮ ᱜᱮ ᱦᱮᱱᱟᱜ ᱯᱮᱭᱟ ᱥᱮ ᱚᱲᱟᱜ ᱯᱮ ᱨᱩᱣᱟᱹᱲ ᱮᱱᱟ? ᱦᱮᱸ, ᱚᱲᱟᱜ ᱞᱮ ᱨᱩᱣᱟᱹᱲ ᱠᱟᱱ ᱛᱟᱦᱮᱱᱟ ᱱᱤᱛᱚᱜ ᱜᱮ᱾ ᱟᱪᱪᱷᱟ, ᱟᱫᱚ ᱢᱤᱫᱴᱟᱝ ᱚᱠᱟ ᱴᱷᱮᱱ ᱪᱚᱝ ᱢᱤᱥᱢᱮᱪᱤᱝ ᱮᱫᱟᱭ᱾ ᱩᱱᱤ ᱡᱟᱦᱟᱸ ᱡᱟᱭᱜᱟᱭ ᱩᱫᱩᱜ ᱮᱫ ᱛᱟᱦᱮᱱᱟ, ᱡᱟᱦᱟᱸ ᱡᱟᱦᱮᱨ, ᱟᱯᱮ ᱫᱚ ᱚᱱᱟ ᱡᱟᱦᱮᱨ ᱫᱚ ᱵᱟᱯᱮ ᱩᱫᱩᱜ ᱮᱫᱟ? ᱦᱮᱸ, ᱚᱱᱟ ᱡᱟᱦᱮᱨ ᱫᱚ ᱟᱞᱮ ᱫᱚ ᱵᱟᱞᱮ ᱵᱟᱰᱟᱭᱟ᱾ ᱦᱮᱸ, ᱟᱫᱚ ᱚᱱᱟ ᱫᱚ ᱵᱟᱯᱮ ᱵᱟᱰᱟᱭᱟ? ᱵᱟ, ᱚᱱᱟ ᱠᱚᱫᱚ, ᱚᱱᱟ ᱡᱟᱦᱮᱨ ᱫᱚ ᱟᱞᱮ ᱫᱚ ᱵᱟᱞᱮ ᱵᱟᱰᱟᱭᱟ᱾ ᱚᱱᱟ ᱫᱚ, ᱚᱱᱟ ᱮᱠᱪᱩᱭᱮᱞᱤ ᱡᱟᱦᱮᱨ ᱦᱤᱥᱟᱹᱵ ᱛᱮᱫᱚ ᱵᱟᱝ ᱠᱟᱱᱟ ᱚᱱᱟ ᱫᱚ᱾ ᱟᱫᱚ ᱛᱟᱦᱚᱞᱮ ᱠᱷᱟᱱ ᱟᱯᱮ ᱫᱚ ᱱᱚᱣᱟ ᱡᱟᱦᱟᱸ ᱡᱟᱦᱮᱨ ᱯᱮ ᱩᱫᱩᱜ ᱮᱫᱟ ᱯᱮ, ᱚᱱᱟ ᱥᱟᱶᱛᱮ ᱦᱟᱱᱟ ᱥᱟᱶ ᱫᱚ ᱵᱟᱝ ᱢᱮᱪᱤᱝᱚᱜ ᱠᱟᱱᱟ? ᱦᱟᱸᱰᱮ ᱛᱚ ᱦᱟᱹᱱᱤ ᱫᱚ ᱚᱱᱟ ᱡᱮᱥᱤᱯᱤ ᱠᱚ ᱪᱟᱞᱟᱣ ᱠᱚ ᱞᱟᱹᱭ ᱠᱟᱫᱟ᱾ ᱡᱮᱥᱤᱯᱤ ᱠᱚ ᱪᱟᱞᱟᱣ ᱠᱚ ᱞᱟᱹᱭ ᱠᱟᱫᱟ, ᱚᱱᱟ ᱠᱚᱫᱚ ᱱᱚᱰᱮ ᱫᱚ ᱟᱞᱮᱭᱟᱜ ᱡᱟᱦᱮᱨ ᱨᱮᱫᱚ ᱠᱳᱱᱳ ᱠᱤᱪᱷᱩ, ᱡᱟᱦᱟᱸ ᱵᱟᱹᱠᱤᱰᱟᱸᱜᱟ ᱧᱩᱛᱩᱢ ᱛᱮ ᱡᱟᱦᱟᱸ ᱡᱟᱦᱮᱨ ᱮ ᱞᱟᱹᱭ ᱮᱫᱟᱭ, ᱦᱮᱸ᱾ ᱴᱷᱤᱠ ᱫᱚ, ᱦᱮᱸ, ᱚᱱᱟ ᱫᱚ ᱴᱳᱴᱟᱞᱤ ᱜᱮ ᱢᱟᱱᱮ ᱵᱷᱩᱞ ᱠᱟᱛᱷᱟᱭ ᱞᱟᱹᱭ ᱮᱫᱟᱭ᱾ ᱟᱪᱪᱷᱟ, ᱦᱟᱱᱟ ᱡᱟᱦᱟᱸ ᱡᱟᱭᱜᱟ ᱱᱤᱭᱮ ᱠᱚᱢᱯᱞᱮᱱ ᱫᱚ, ᱚᱱᱟ ᱫᱚ ᱡᱟᱦᱮᱨ ᱫᱚ ᱵᱟᱝ ᱠᱟᱱᱟ? ᱵᱟᱝ, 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 ᱡᱟᱦᱮᱨ ᱫᱚ ᱚᱱᱟ ᱫᱚ ᱵᱟᱝ ᱠᱟᱱᱟ᱾ ᱟᱪᱪᱷᱟ, ᱟᱨ ᱩᱱᱤ ᱫᱚ ᱱᱚᱣᱟ ᱡᱟᱦᱟᱸ ᱡᱟᱦᱮᱨ ᱯᱮ ᱩᱫᱩᱜ ᱮᱫᱟ, ᱚᱱᱟ ᱱᱤᱭᱮ ᱦᱚᱸ ᱩᱱᱤᱭᱟᱜ ᱦᱚᱸ ᱠᱚᱢᱯᱞᱮᱱ ᱫᱚ ᱵᱟᱹᱱᱩᱜ ᱛᱟᱭᱟ? ᱵᱟᱝ, ᱵᱟᱝ, ᱩᱱᱤ ᱫᱚ ᱢᱟᱱᱮ ᱡᱟᱦᱮᱨ ᱱᱤᱭᱮ ᱫᱚ ᱩᱱᱤᱭᱟᱜ ᱫᱚ ᱪᱮᱫ ᱠᱟᱱᱟ, ᱦᱟᱱᱟᱴᱟᱜ ᱡᱟᱦᱮᱨ ᱜᱮ ᱢᱟᱱᱮ ᱵᱟᱹᱠᱤᱰᱟᱸᱜᱟ ᱧᱩᱛᱩᱢ ᱛᱮᱭ ᱠᱚᱢᱯᱞᱮᱱ ᱮᱫᱟᱭ᱾ ᱦᱮᱸ᱾ ᱦᱮᱸ, ᱛᱚ ᱚᱱᱟ ᱡᱤᱱᱤᱥ ᱦᱚᱲ ᱫᱚ ᱵᱟᱝ ᱠᱚ ᱵᱩᱡᱽ ᱫᱟᱲᱮᱭᱟᱜ ᱠᱟᱱᱟ ᱥᱮ, ᱡᱮ ᱩᱱᱤᱭᱟᱜ ᱡᱟᱦᱮᱨ ᱚᱠᱟᱴᱟᱜ ᱠᱟᱱ ᱛᱟᱭᱟ, ᱵᱟᱹᱠᱤᱰᱟᱸᱜᱟ ᱨᱮᱱᱟᱜ ᱡᱟᱦᱮᱨ ᱚᱠᱟᱴᱟᱜ ᱠᱟᱱᱟ᱾ ᱦᱮᱸ, ᱟᱫᱚ ᱚᱱᱟ ᱜᱮᱛᱚ ᱜᱳᱞᱢᱟᱞ ᱦᱩᱭᱩᱜ ᱠᱟᱱᱟ᱾ ᱩᱱᱤ ᱡᱟᱦᱟᱸ ᱡᱟᱭᱜᱟ ᱱᱤᱭᱮ ᱠᱚᱢᱯᱞᱮᱱ ᱟᱠᱟᱫᱟ, ᱟᱯᱮ ᱫᱚ ᱚᱱᱟ ᱮᱲᱟᱣ ᱠᱟᱛᱮ ᱮᱴᱟᱜ ᱡᱟᱦᱮᱨ ᱯᱮ ᱩᱫᱩᱜ ᱮᱫᱟ᱾ ᱟᱫᱚ ᱛᱟᱦᱚᱞᱮ ᱠᱷᱟᱱ ᱫᱚ ᱟᱫᱚ ᱚᱠᱟ ᱴᱷᱮᱡ ᱪᱚ ᱢᱤᱥᱢᱮᱪᱤᱝᱚᱜ ᱠᱟᱱᱟ᱾ ᱛᱟᱦᱚᱞᱮ ᱠᱷᱟᱱ ᱟᱯᱮ ᱢᱤᱥᱢᱮᱪᱤᱝ ᱫᱚ ᱮᱠᱪᱩᱭᱮᱞᱤ ᱱᱤᱭᱟᱹ ᱢᱤᱥᱢᱮᱪᱤᱝ ᱜᱮ ᱟᱞᱮ ᱫᱚᱞᱮ ᱥᱩᱫᱷᱨᱟᱹᱣ ᱞᱮ ᱪᱟᱹᱭ ᱠᱟᱱᱟ, ᱡᱮ ᱩᱱᱤ ᱡᱟᱦᱟᱸ ᱡᱟᱦᱮᱨ ᱮ ᱩᱫᱩᱜ ᱮᱫᱟᱭ, ᱚᱱᱟ ᱫᱚ ᱵᱟᱹᱠᱤᱰᱟᱸᱜᱟ ᱨᱮᱭᱟᱜ ᱡᱟᱦᱮᱨ ᱫᱚ ᱵᱟᱝ ᱠᱟᱱᱟ᱾ ᱦᱮᱸ᱾ ᱴᱷᱤᱠ ᱛᱚ, ᱚᱱᱟ ᱫᱚ ᱪᱮᱫ ᱠᱟᱱᱟ, ᱩᱱᱤ ᱫᱚ ᱢᱤᱫᱴᱮᱡ ᱪᱤᱠᱟᱹᱭᱮᱱᱟ, ᱥᱮᱫᱟᱭ ᱨᱮᱱ ᱩᱱᱤ ᱦᱚᱸ ᱢᱤᱫᱴᱮᱡ ᱡᱚᱢᱤ ᱫᱟᱞᱟᱞ ᱠᱟᱱᱟᱭ, ᱡᱟᱦᱟᱸᱭ ᱫᱚ ᱢᱟᱱᱮ ᱫᱤᱠᱩ ᱠᱚ ᱡᱚᱢᱤ ᱠᱚ ᱟᱹᱠᱷᱨᱤᱧ ᱥᱚᱢᱚᱭ ᱚᱱᱟ ᱠᱚ ᱵᱚ-ᱠᱚᱞᱚᱢ ᱟᱠᱟᱫᱟᱭ᱾ ᱚᱱᱟ ᱠᱟᱛᱷᱟ ᱜᱮ ᱢᱟᱹᱡᱷᱤ ᱵᱟᱵᱟᱭ ᱢᱮᱱ ᱦᱚᱪᱚᱭᱮᱫᱟᱭ ᱡᱮ ᱚᱱᱟ ᱨᱮᱭᱟᱜ ᱡᱟᱦᱟᱸ ᱠᱟᱱᱟ ᱢᱟᱨᱮᱭᱟᱜ ᱚᱱᱟ ᱫᱤᱠᱩ ᱠᱚ ᱡᱟᱦᱟᱸ ᱛᱤᱱᱟᱹᱜ ᱵᱟᱹᱠᱤᱰᱟᱸᱜᱟ ᱨᱮ ᱡᱟᱭᱜᱟ ᱠᱚᱠᱚ ᱦᱟᱛᱟᱣ ᱠᱟᱫᱟ ᱥᱮ, ᱦᱮᱸ᱾ ᱚᱱᱟᱨᱮ ᱢᱮᱠᱥᱤᱢᱟᱢ ᱡᱟᱭᱜᱟ ᱠᱚᱨᱮ ᱩᱱᱤ ᱵᱚ-ᱠᱚᱞᱚᱢ ᱟᱠᱟᱫᱟᱭ᱾ ᱟᱪᱪᱷᱟ, ᱚᱱᱮ ᱡᱟᱦᱟᱸ ᱡᱟᱭᱜᱟ ᱠᱚ ᱩᱫᱩᱜ ᱮᱫ ᱛᱟᱦᱮᱱᱟ, ᱚᱱᱟ ᱫᱚ ᱢᱤᱫ ᱥᱚᱢᱚᱭ ᱡᱟᱦᱮᱨ ᱛᱟᱦᱮᱸ ᱠᱟᱱᱟ, ᱡᱟᱦᱮᱨ ᱛᱟᱦᱮᱸ ᱠᱟᱱᱟ ᱢᱤᱫ ᱥᱚᱢᱚᱭ ᱚᱱᱟ? ᱚᱱᱟ ᱫᱚ ᱡᱟᱦᱮᱨ ᱫᱚ ᱚᱸᱰᱮ ᱫᱚ ᱵᱟᱝ ᱛᱟᱦᱮᱸ ᱞᱮᱱᱟ, ᱡᱟᱦᱟᱸ ᱡᱟᱭᱜᱟᱭ ᱩᱫᱩᱜ ᱮᱫᱟᱭ, ᱚᱱᱟ ᱵᱷᱤᱛᱨᱤ ᱨᱮ ᱥᱟᱵ ᱥᱴᱮᱥᱚᱱ ᱡᱟᱦᱟᱸ ᱢᱮᱱᱟᱜᱼᱟ, ᱦᱮᱸ᱾ ᱥᱟᱵ ᱥᱴᱮᱥᱚᱱ ᱵᱷᱤᱛᱨᱤ ᱨᱮ ᱛᱟᱦᱮᱸ ᱞᱮᱱ ᱛᱟᱞᱮᱭᱟ᱾ ᱟᱪᱪᱷᱟ, ᱟᱪᱪᱷᱟ᱾ ᱟᱫᱚ ᱡᱚᱠᱷᱚᱱ ᱥᱟᱵ ᱥᱴᱮᱥᱚᱱ ᱡᱚᱠᱷᱚᱱ ᱵᱮᱱᱟᱣ ᱮᱱᱟ, ᱦᱮᱸ, ᱵᱮᱱᱟᱣ ᱯᱚᱨ ᱪᱤᱠᱟᱹᱭᱮᱱᱟ, ᱚᱱᱟ ᱡᱟᱦᱮᱨ ᱫᱚ ᱚᱸᱰᱮ ᱠᱷᱚᱱ ᱥᱤᱯᱴᱤᱝ ᱦᱩᱭᱱᱟ᱾ ᱡᱮᱦᱮᱛᱩ ᱢᱤᱫᱴᱮᱱ ᱥᱟᱵ ᱥᱴᱮᱥᱚᱱ ᱟᱹᱛᱩ ᱞᱟᱹᱜᱤᱫ ᱵᱚᱦᱩᱛ ᱫᱚᱨᱠᱟᱨᱮ ᱛᱟᱦᱮᱸ ᱞᱮᱱᱟ, ᱟᱞᱮ ᱟᱹᱛᱩ ᱨᱮᱫᱚ ᱵᱤᱡᱽᱞᱤ ᱠᱚ ᱵᱟᱹᱱᱩᱜ ᱛᱟᱞᱮᱭᱟ ᱥᱮ᱾ ᱦᱮᱸ, ᱦᱮᱸ᱾ ᱛᱚ ᱚᱱᱟ ᱵᱤᱡᱽᱞᱤ ᱵᱟᱝ ᱠᱷᱟᱹᱛᱤᱨ ᱩᱱ ᱡᱚᱠᱷᱚᱱ ᱥᱟᱵ ᱥᱴᱮᱥᱚᱱ ᱡᱚᱠᱷᱚᱱ ᱥᱚᱨᱠᱟᱨᱮ ᱵᱮᱱᱟᱣ ᱠᱮᱫᱟᱭ, ᱛᱚᱠᱷᱚᱱ ᱚᱸᱰᱮ ᱥᱚᱨᱠᱟᱨ ᱚᱱᱟ ᱪᱤᱠᱟᱹ ᱠᱮᱫᱟ, ᱚᱱᱟ ᱡᱟᱭᱜᱟ ᱠᱚᱭ ᱦᱟᱛᱟᱣ ᱠᱮᱫᱟᱭ᱾ ᱟᱪᱪᱷᱟ, ᱴᱷᱤᱠ ᱜᱮᱭᱟ᱾ ᱩᱱᱤ ᱡᱟᱦᱟᱸ ᱡᱟᱭᱜᱟ ᱩᱱ ᱥᱚᱢᱚᱭ ᱜᱮ ᱚᱱᱟ ᱡᱟᱦᱮᱨ ᱡᱟᱭᱜᱟ, ᱚᱱᱟ ᱡᱟᱦᱮᱨ ᱫᱚ ᱚᱸᱰᱮ ᱫᱚ, ᱛᱟᱨᱯᱚᱨᱮ ᱥᱮᱫᱟᱭ ᱨᱮ ᱚᱱᱟ ᱡᱟᱦᱮᱨ ᱫᱚ ᱥᱤᱯᱴᱤᱝ ᱦᱩᱭ ᱠᱟᱱᱟ᱾ ᱟᱪᱪᱷᱟ, ᱴᱷᱤᱠ ᱜᱮᱭᱟ᱾ ᱩᱱᱤ ᱡᱟᱦᱟᱸ ᱡᱟᱭᱜᱟᱭ ᱞᱟᱹᱭᱫᱟ, ᱚᱱᱟ ᱫᱚ ᱡᱟᱦᱮᱨ ᱵᱟᱝ ᱠᱟᱱ ᱛᱟᱯᱮᱭᱟ, ᱟᱯᱮᱭᱟᱜ ᱡᱟᱦᱮᱨ ᱫᱚ ᱴᱷᱤᱠ ᱜᱮᱭᱟ, ᱚᱱᱟ ᱫᱚ ᱡᱟᱦᱮᱨ ᱜᱮ ᱵᱟᱝ ᱠᱟᱱ ᱛᱟᱯᱮᱭᱟ, ᱩᱱᱤ ᱡᱟᱦᱟᱸᱭ ᱞᱟᱹᱭᱫᱟ, ᱚᱱᱟ ᱫᱚ ᱵᱷᱩᱞᱮ ᱞᱟᱹᱭ ᱠᱟᱫᱟ᱾ ᱦᱮᱸ, ᱵᱷᱩᱞᱮ ᱞᱟᱹᱭ ᱠᱟᱫᱟ᱾ ᱡᱟᱦᱮᱨ ᱫᱚ ᱚᱱᱟ ᱫᱚ ᱴᱷᱤᱠ ᱵᱟᱝ ᱠᱟᱱᱟ᱾ ᱟᱪᱪᱷᱟ, ᱴᱷᱤᱠ ᱜᱮᱭᱟ, ᱦᱳᱭ, ᱦᱮᱸ, ᱦᱮᱸ, ᱴᱷᱤᱠ ᱟᱪᱷᱮ᱾ ᱟᱨ ᱚᱱᱟ ᱡᱟᱦᱟᱸᱭ ᱞᱟᱹᱭ ᱫᱟᱭ ᱵᱟᱝ, ᱚᱱᱟ ᱫᱚ ᱟᱨᱚ ᱥᱮᱫᱟᱭ ᱨᱮ ᱡᱚ ᱛᱟᱦᱮᱸ ᱞᱮᱱ ᱛᱟᱞᱮᱭᱟ, ᱚᱱᱟ ᱫᱚ ᱨᱮᱞ ᱠᱳᱣᱟᱴᱟᱨ ᱥᱩᱨ ᱨᱮ ᱛᱟᱦᱮᱸ ᱞᱮᱱ ᱛᱟᱞᱮᱭᱟ᱾ ᱚᱱᱟ ᱫᱚ ᱨᱮᱞ ᱡᱚᱠᱷᱚᱱᱮ ᱵᱟᱣᱩᱱᱰᱟᱨᱤ ᱠᱮᱫᱟᱭ, ᱨᱮᱞ ᱦᱟᱛᱟᱣ ᱠᱮᱫᱟᱭ, ᱛᱚᱠᱷᱚᱱ ᱚᱸᱰᱮ ᱠᱷᱚᱱ ᱦᱚᱸ ᱚᱸᱰᱮ ᱢᱤᱫᱴᱮᱱ ᱡᱟᱦᱮᱨ ᱛᱟᱦᱮᱸ ᱞᱮᱱ ᱛᱟᱞᱮᱭᱟ᱾ ᱚᱸᱰᱮ ᱠᱷᱚᱱ ᱦᱚᱸ ᱡᱟᱦᱮᱨ ᱥᱤᱯᱴᱤᱝ ᱦᱩᱭ ᱞᱮᱱᱟ, ᱥᱟᱵ ᱥᱴᱮᱥᱚᱱ ᱡᱟᱦᱟᱸ ᱴᱷᱮᱱ ᱛᱟᱦᱮᱸ ᱞᱮᱱᱟ ᱚᱸᱰᱮ᱾ ᱛᱟᱨᱯᱚᱨᱮ ᱥᱟᱵ ᱥᱴᱮᱥᱚᱱ ᱡᱚᱠᱷᱚᱱ ᱵᱮᱱᱟᱣ ᱮᱱᱟ, ᱛᱚᱠᱷᱚᱱ ᱱᱚᱛᱮ, ᱡᱮᱦᱮᱛᱩ ᱟᱞᱮ ᱫᱚ ᱵᱟᱡᱟᱨ ᱛᱟᱞᱟ ᱨᱮ ᱰᱮᱵᱷᱞᱚᱯᱢᱮᱱᱴ ᱦᱩᱭ ᱤᱫᱤᱜ ᱠᱟᱱ ᱜᱮᱭᱟ, ᱟᱨ ᱡᱟᱦᱮᱨ ᱫᱚᱞᱮ ᱥᱚᱨᱟᱣ ᱤᱫᱤ ᱟᱠᱟᱫᱟ᱾ ᱢᱮᱱᱠᱷᱟᱱ ᱱᱤᱭᱟᱹᱴᱟᱜ ᱜᱷᱚᱴᱚᱱᱟ ᱫᱚ ᱚᱞᱨᱮᱰᱤ 20-25 ᱵᱚᱪᱷᱚᱨ ᱦᱩᱭ ᱟᱠᱟᱱᱟ, 25 ᱵᱚᱪᱷᱚᱨ ᱞᱟᱦᱟ ᱨᱮᱭᱟᱜ ᱜᱷᱚᱴᱚᱱᱟ ᱠᱟᱱᱟ᱾ ᱟᱪᱪᱷᱟ, ᱟᱪᱪᱷᱟ, ᱟᱫᱚ ᱦᱚᱸᱜᱼᱚ ᱱᱚᱰᱮ ᱜᱮ ᱢᱤᱥᱢᱮᱪᱤᱝ ᱚᱜ ᱠᱟᱱᱟ᱾ ᱩᱱᱤ ᱢᱤᱫᱴᱟᱝ ᱮ ᱠᱚᱢᱯᱞᱮᱱ ᱫᱟ ᱟᱨ ᱟᱯᱮ ᱢᱤᱫᱴᱟᱝ ᱡᱟᱦᱮᱨ ᱯᱮ ᱩᱫᱩᱜ ᱫᱟ᱾ ᱟᱫᱚ ᱦᱟᱱᱟ ᱡᱟᱭᱜᱟ ᱱᱤᱭᱮ ᱫᱚ ᱟᱯᱮ ᱫᱚ ᱴᱳᱴᱟᱞ ᱯᱮ ᱮᱲᱟᱣ ᱤᱫᱤᱭᱮᱫᱟ ᱯᱮ ᱚᱸᱰᱮᱱᱟᱜ ᱫᱚ, ᱦᱮᱸ? ᱦᱮᱸ, ᱦᱮᱸ, ᱚᱱᱟ ᱡᱟᱭᱜᱟ ᱨᱮᱭᱟᱜ ᱫᱚ ᱟᱞᱮᱭᱟᱜ ᱫᱚ ᱠᱳᱱᱳ ᱢᱟᱱᱮ ᱤᱭᱟᱹ ᱫᱚ ᱵᱟᱹᱱᱩᱜ ᱛᱟᱞᱮᱭᱟ, ᱞᱮᱱᱫᱮᱱ ᱫᱚ᱾ ᱠᱟᱨᱚᱱ ᱚᱱᱟ ᱡᱟᱭᱜᱟ ᱫᱚ ᱪᱤᱠᱟᱹᱭᱮᱱᱟ, ᱡᱟᱦᱟᱸᱭ ᱦᱚᱲᱮ ᱟᱹᱠᱷᱨᱤᱧ ᱠᱟᱫᱟᱭ ᱥᱮ ᱪᱤᱠᱟᱹᱣ ᱠᱟᱫᱟᱭ, ᱚᱱᱟ ᱠᱚ ᱟᱞᱮ ᱫᱚ ᱵᱟᱞᱮ ᱵᱟᱰᱟᱭᱟ, ᱮᱢᱚᱱ ᱟᱡ ᱦᱚᱸ ᱵᱟᱭ ᱵᱟᱰᱟᱭᱟ ᱢᱚᱡᱽ ᱛᱮ᱾ ᱦᱮᱸ᱾ ᱥᱮᱫᱟᱭ ᱥᱚᱢᱚᱭ ᱫᱚ ᱩᱱ ᱡᱚᱠᱷᱚᱱ ᱫᱚ ᱠᱟᱹᱴᱤᱡ ᱠᱟᱹᱴᱤᱡ ᱦᱚᱨᱟ ᱞᱮ ᱛᱟᱦᱮᱸ ᱞᱮᱱᱟ, ᱚᱱᱟ ᱫᱚ ᱢᱟᱱᱮ ᱫᱟᱫᱩ ᱛᱟᱠᱚ, ᱵᱟᱵᱟ ᱛᱟᱠᱚ, ᱩᱱᱠᱩ ᱠᱚ ᱵᱟᱰᱟᱭᱟ᱾ ᱦᱮᱸ, ᱟᱨ ᱡᱟᱦᱟᱸ ᱡᱤᱱᱤᱥ ᱟᱞᱮ ᱞᱮ ᱧᱮᱞ ᱟᱹᱜᱩ ᱠᱟᱫᱟ ᱢᱤᱫ ᱠᱟᱹᱴᱤᱡ ᱠᱷᱚᱱ, ᱚᱱᱟ ᱫᱚ ᱱᱤᱭᱟᱹᱴᱟᱜ ᱡᱟᱦᱮᱨ ᱜᱮᱞᱮ ᱧᱮᱞ ᱟᱹᱜᱩ ᱠᱟᱫᱟ᱾ ᱟᱪᱪᱷᱟ, ᱟᱪᱪᱷᱟ, ᱴᱷᱤᱠ ᱟᱪᱷᱮ, ᱱᱤᱭᱟᱹ ᱠᱚ ᱟᱛᱮᱫ ᱜᱮ ᱦᱩᱭᱩᱜᱼᱟ᱾ ᱦᱮᱸ, ᱦᱮᱸ, ᱴᱷᱤᱠ ᱟᱪᱷᱮ, ᱦᱮᱸ, ᱦᱮᱸ, ᱱᱤᱭᱟᱹ ᱠᱚᱜᱮ, ᱱᱤᱭᱟᱹ ᱮᱠᱪᱩᱭᱮᱞᱤ ᱟᱞᱮᱭᱟᱜ ᱫᱚ ᱚᱵᱷᱤᱡᱳᱜᱽ ᱱᱤᱭᱟᱹ ᱠᱟᱱᱟ᱾ ᱟᱨ ᱩᱱᱤ ᱫᱚ, ᱟᱨ ᱫᱤᱥᱚᱢ ᱨᱮᱱ ᱦᱚᱲ ᱫᱚᱠᱚ ᱮᱠᱪᱩᱭᱮᱞᱤ ᱠᱚ ᱵᱩᱡᱽ ᱮᱫᱟ ᱡᱮ ᱱᱚᱣᱟᱴᱟᱜ ᱡᱟᱦᱮᱨ ᱠᱚ ᱟᱹᱠᱷᱨᱤᱧ ᱟᱠᱟᱫᱟ᱾ ᱚᱨᱤᱡᱤᱱᱟᱞ ᱟᱹᱠᱷᱨᱤᱧ ᱠᱮᱫᱟ ᱢᱮᱱᱛᱮ᱾ ᱟᱪᱪᱷᱟ, ᱚᱱᱟ ᱵᱷᱩᱞ ᱛᱚᱛᱛᱷᱚ ᱫᱚ ᱵᱟᱝ ᱠᱟᱱᱟ᱾ ᱩᱱᱤ ᱫᱚ ᱡᱚᱢᱤ ᱨᱮᱱ ᱪᱤᱠᱟᱹᱭᱮᱫᱟᱭ ᱵᱟᱭ ᱪᱤᱠᱟᱹᱭᱮᱫᱟ, ᱠᱟᱨᱚᱱ ᱱᱚᱰᱮ ᱫᱚ ᱟᱭᱢᱟ ᱠᱚᱱᱥᱴᱨᱟᱠᱥᱚᱱ ᱠᱟᱹᱢᱤ ᱦᱩᱭᱩᱜ ᱠᱟᱱᱟ᱾ ᱦᱮᱸ, ᱦᱮᱸ᱾ ᱟᱞᱮᱭᱟᱜ ᱟᱹᱛᱩ ᱨᱮ ᱦᱩᱭᱩᱜ ᱠᱟᱱᱟ, ᱯᱟᱥᱮ ᱟᱹᱛᱩ ᱨᱮᱦᱚᱸ ᱦᱩᱭᱩᱜ ᱠᱟᱱᱟ, ᱴᱷᱤᱠ ᱛᱚ? ᱚᱸᱰᱮ ᱯᱷᱞᱮᱴ ᱵᱮᱱᱟᱜ ᱠᱟᱱᱟ, ᱛᱟᱨᱯᱚᱨ ᱱᱚᱰᱮ ᱟᱞᱮᱭᱟᱜ ᱱᱚᱰᱮ ᱤᱭᱟᱹ ᱦᱩᱭᱩᱜ ᱠᱟᱱᱟ, ᱪᱮᱫ ᱠᱚ ᱢᱮᱛᱟᱜᱼᱟ, ᱫᱷᱟᱵᱟ ᱠᱚ ᱵᱮᱱᱟᱜ ᱠᱟᱱᱟ, ᱛᱟᱨᱯᱚᱨᱮ ᱥᱳᱨᱩᱢ ᱠᱚ ᱵᱮᱱᱟᱜ ᱠᱟᱱᱟ᱾ ᱟᱞᱮ ᱟᱹᱛᱩ ᱛᱟᱞᱟ ᱨᱮᱜᱮ ᱢᱟᱦᱮᱱᱫᱨᱟ ᱨᱮᱭᱟᱜ ᱥᱳᱨᱩᱢ ᱢᱮᱱᱟᱜᱼᱟ, ᱯᱟᱧᱡᱟᱵᱤ ᱰᱷᱟᱵᱟ ᱢᱮᱱᱟᱜᱼᱟ, ᱥᱟᱨᱵᱷᱤᱥ ᱨᱮᱭᱟᱜ, ᱛᱟᱨᱯᱚᱨᱮ ᱴᱟᱴᱟ ᱢᱳᱴᱚᱨᱥ ᱨᱮᱭᱟᱜ ᱢᱮᱱᱟᱜᱼᱟ, ᱴᱷᱤᱠ ᱛᱚ? ᱢᱟᱨᱵᱮᱞ ᱦᱟᱣᱩᱥ ᱢᱮᱱᱟᱜ ᱛᱟᱞᱮᱭᱟ᱾ ᱦᱮᱸ, ᱢᱟᱱᱮ ᱟᱭᱢᱟ ᱠᱤᱪᱷᱩ ᱟᱞᱮ ᱟᱹᱛᱩᱣᱟᱜ ᱡᱟᱭᱜᱟ ᱨᱮᱜᱮ ᱢᱮᱱᱟᱜᱼᱟ᱾ ᱟᱪᱪᱷᱟ, ᱴᱷᱤᱠ ᱜᱮᱭᱟ, ᱚᱱᱟ ᱠᱚᱫᱚ ᱵᱟᱵᱚᱱ, ᱱᱚᱰᱮ ᱵᱚᱱ ᱴᱨᱮᱥᱟ ᱱᱚᱰᱮ ᱡᱮ ᱚᱱᱟ ᱡᱟᱦᱟᱸ ᱡᱟᱭᱜᱟ ᱩᱱᱤ ᱠᱚᱢᱯᱞᱮᱱ ᱠᱟᱫᱟ, ᱚᱱᱟ ᱫᱚ ᱦᱩᱭᱩᱜ ᱠᱟᱱᱟ ᱵᱟᱹᱠᱤ ᱰᱟᱸᱜᱟ ᱨᱮᱱᱟᱜ ᱡᱟᱦᱮᱨ ᱵᱟᱝ ᱠᱟᱱᱟ᱾ ᱩᱱᱤ ᱵᱟᱹᱠᱤ ᱰᱟᱸᱜᱟ ᱨᱮᱱᱟᱜ ᱡᱟᱦᱟᱸ ᱡᱟᱦᱮᱨ ᱠᱟᱱᱟ, ᱚᱱᱟ ᱫᱚ ᱴᱷᱤᱠ ᱴᱷᱟᱠ ᱜᱮ ᱢᱮᱱᱟᱜᱼᱟ ᱮᱵᱚᱝ ᱚᱠᱠᱷᱚᱛᱚ ᱜᱮ ᱢᱮᱱᱟᱜᱼᱟ, ᱮᱵᱚᱝ ᱩᱱᱤ ᱡᱟᱦᱟᱸ ᱠᱚ ᱱᱤᱭᱮ, ᱚᱱᱟ ᱱᱤᱭᱮ ᱟᱛᱳ ᱨᱮ ᱞᱟᱹᱭᱫᱟ, ᱚᱱᱟ ᱫᱚ ᱴᱷᱤᱠ ᱵᱟᱭ ᱞᱟᱹᱭᱫᱟ, ᱦᱮᱸ? ᱴᱷᱤᱠ ᱵᱟᱭ ᱞᱟᱹᱭᱫᱟ᱾ ᱟᱪᱪᱷᱟ, ᱟᱪᱪᱷᱟ, ᱴᱷᱤᱠ ᱜᱮᱭᱟ, ᱦᱳᱭ, ᱦᱮᱸ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚ ᱵᱩᱜᱤ ᱨᱮᱜᱮ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾